ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱪᱤᱠᱟᱹᱭᱟ ᱮᱱᱛᱮ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱲᱟᱭ ᱜᱮᱭᱟ? ᱡᱚᱦᱟᱨ, ᱴᱨᱟᱭᱤᱵᱽ ᱴᱤᱵᱷᱤ ᱧᱮᱞ ᱠᱟᱱ ᱥᱟᱱᱟᱢ ᱦᱚᱲ ᱠᱚ, ᱟᱹᱜᱩ ᱥᱮᱴᱮᱨᱮᱫ ᱠᱚᱣᱟᱧ ᱱᱚᱰᱮ ᱞᱤᱴᱤᱯᱟᱲᱟ, ᱚᱠᱟ ᱫᱚ ᱫᱟᱢᱤᱱᱮ ᱠᱚ ᱭᱟ ᱥᱟᱱᱛᱷᱟᱞ ᱯᱟᱨᱜᱟᱱᱟ ᱨᱮᱭᱟᱜ ᱢᱤᱫᱴᱮᱡ ᱦᱤᱥᱥᱟ ᱠᱟᱱᱟ, ᱯᱟᱠᱩᱲ ᱡᱮᱞᱟ ᱨᱮᱭᱟᱜ ᱢᱤᱫᱴᱮᱡ ᱵᱞᱚᱠ ᱠᱟᱱᱟ, ᱚᱱᱩᱢᱚᱱᱰᱚᱞ ᱠᱟᱱᱟ᱾ ᱚᱸᱰᱮᱧ ᱟᱹᱜᱩ ᱥᱮᱴᱮᱨᱮᱫ ᱯᱮᱭᱟ᱾ ᱱᱚᱣᱟ ᱮᱞᱟᱠᱟ ᱫᱚ ᱱᱚᱣᱟ ᱤᱭᱟᱹᱛᱮ ᱥᱯᱮᱥᱟᱞᱟ, ᱠᱷᱟᱥᱟ, ᱪᱮᱫᱟᱜ ᱡᱮ ᱱᱚᱰᱮ ᱠᱷᱚᱱ ᱜᱮ ᱛᱤᱞᱠᱟ ᱢᱟᱹᱡᱷᱤ, ᱥᱤᱫᱩ ᱠᱟᱹᱱᱩ, ᱪᱟᱸᱫᱽ ᱵᱷैᱨᱚ ᱞᱮᱠᱟᱱ ᱱᱚᱣᱟ ᱪᱷᱮᱛᱨᱚ ᱨᱮᱱ, ᱱᱚᱣᱟ ᱮᱞᱟᱠᱟ ᱨᱮᱱ ᱩᱱᱠᱩ ᱞᱟᱹᱲᱦᱟᱹᱭᱤᱭᱟᱹ ᱠᱚ ᱛᱟᱦᱮᱸ ᱠᱟᱱᱟ, ᱚᱠᱚᱭ ᱫᱚ ᱟᱡᱟᱫᱤ ᱞᱟᱹᱜᱤᱫ ᱤᱝᱨᱮᱡᱽ ᱥᱚᱸᱜᱮ ᱠᱚ ᱞᱟᱹᱲᱦᱟᱹᱭ ᱞᱮᱱᱟ᱾ 15 ᱟᱜᱚᱥᱴ ᱨᱮᱭᱟᱜ ᱫᱤᱱ ᱥᱮᱴᱮᱨ ᱮᱱᱟ᱾ ᱜᱚᱴᱟ ᱫᱤᱥᱚᱢ ᱨᱮᱱ ᱦᱚᱲ ᱚᱱᱟ ᱨᱮᱭᱟᱜ ᱡᱚᱥᱱ ᱠᱚ ᱢᱟᱱᱟᱣᱟ, ᱨᱟᱹᱥᱠᱟᱹ ᱠᱚ ᱢᱟᱱᱟᱣᱟ᱾ ᱟᱵᱚ ᱦᱚᱸᱵᱚᱱ ᱨᱟᱹᱥᱠᱟᱹᱜᱼᱟ ᱱᱚᱣᱟ ᱚᱠᱛᱮ ᱨᱮ, ᱪᱮᱫᱟᱜ ᱡᱮ ᱵᱷᱟᱨᱚᱛ ᱫᱤᱥᱚᱢ ᱟᱡᱟᱫ ᱞᱮᱱᱟ ᱟᱨ ᱟᱡᱟᱫ ᱨᱮᱭᱟᱜ ᱱᱚᱣᱟ ᱫᱤᱱ ᱨᱮ ᱟᱵᱚ ᱦᱚᱸ ᱛᱤᱨᱚᱝᱜᱟ ᱡᱷᱟᱱᱰᱟ ᱥᱟᱵ ᱠᱟᱛᱮ ᱟᱵᱚᱣᱟᱜ ᱟᱡᱟᱫᱤ ᱨᱮᱭᱟᱜ ᱞᱟᱹᱲᱦᱟᱹᱭ ᱵᱚᱱ ᱫᱤᱥᱟᱹᱭᱟ, ᱟᱵᱚᱨᱮᱱ ᱞᱟᱹᱲᱦᱟᱹᱭᱤᱭᱟᱹ ᱠᱚᱵᱚᱱ ᱫᱤᱥᱟᱹ ᱠᱚᱣᱟ, ᱚᱠᱚᱭ ᱫᱚ ᱞᱟᱹᱲᱦᱟᱹᱭ ᱠᱟᱛᱮ ᱟᱠᱚ ᱡᱤᱣᱤ ᱟᱞᱟᱭ ᱠᱟᱛᱮ ᱤᱝᱨᱮᱡᱽ ᱥᱚᱸᱜᱮ ᱟᱵᱚᱣᱟᱜ ᱫᱷᱟᱹᱨᱛᱤ, ᱟᱵᱚᱣᱟᱜ ᱡᱚᱝᱜᱚᱞ, ᱟᱵᱚᱣᱟᱜ ᱵᱤᱨ ᱵᱩᱨᱩ ᱥᱟᱱᱟᱢ ᱠᱚ ᱵᱟᱧᱪᱟᱣ ᱫᱚᱦᱚ ᱠᱮᱫ᱾ ᱢᱮᱱᱠᱷᱟᱱ ᱱᱚᱣᱟ ᱚᱠᱛᱮ ᱨᱮ ᱱᱚᱣᱟ ᱦᱚᱸᱵᱚᱱ ᱵᱩᱡᱷᱟᱹᱣᱟ, ᱵᱟᱰᱟᱭᱟ ᱡᱮ ᱟᱵᱚᱣᱟᱜ ᱥᱚᱢᱟᱡᱽ ᱚᱠᱟᱨᱮ ᱢᱮᱱᱟᱜᱼᱟ, ᱟᱵᱚᱨᱮᱱ ᱟᱹᱫᱤᱵᱟᱹᱥᱤ ᱦᱚᱲ ᱠᱚ ᱚᱠᱟᱨᱮ ᱢᱮᱱᱟᱜ ᱠᱚᱣᱟ, ᱱᱚᱣᱟ ᱵᱤᱠᱟᱥ ᱨᱮ, ᱱᱚᱣᱟ ᱟᱡᱟᱫ ᱦᱤᱱᱫᱩᱥᱛᱟᱱ ᱨᱮ, ᱵᱷᱟᱨᱚᱛ ᱫᱤᱥᱚᱢ ᱨᱮ ᱩᱱᱠᱩ ᱚᱠᱟ ᱦᱟᱹᱵᱤᱡ ᱠᱚ ᱵᱤᱠᱟᱥ ᱛᱮᱠᱚ ᱛᱟᱲᱟᱢ ᱥᱮᱴᱮᱨ ᱮᱱᱟ᱾ ᱱᱚᱣᱟ ᱟᱜᱟᱨ ᱵᱚᱱ ᱜᱟᱞᱢᱟᱨᱟᱣ ᱠᱷᱟᱱ, ᱱᱚᱣᱟ ᱵᱚᱱ ᱠᱟᱛᱷᱟᱭ ᱠᱷᱟᱱ, ᱛᱚᱵᱮ ᱱᱚᱣᱟ ᱥᱛᱷᱤᱛᱤ ᱫᱚ ᱱᱚᱝᱠᱟ ᱜᱮ ᱧᱮᱞᱚᱜᱼᱟ, ᱱᱚᱣᱟ ᱰᱟᱦᱟᱨ ᱞᱮᱠᱟ᱾ ᱱᱚᱰᱮ ᱠᱷᱚᱱ ᱵᱟᱨ ᱥᱮᱫ ᱰᱟᱦᱟᱨ ᱪᱟᱞᱟᱜ ᱠᱟᱱᱟ᱾ ᱢᱤᱫ ᱥᱮᱫ ᱰᱟᱦᱟᱨ ᱪᱟᱞᱟᱜ ᱠᱟᱱᱟ ᱥᱟᱦᱮᱵᱽᱜᱚᱸᱡᱽ ᱛᱮ, ᱢᱤᱫᱴᱮᱡ ᱰᱟᱦᱟᱨ ᱪᱟᱞᱟᱜ ᱠᱟᱱᱟ ᱫᱩᱢᱠᱟ ᱛᱮ᱾ ᱢᱮᱱᱠᱷᱟᱱ ᱚᱱᱟ ᱰᱟᱦᱟᱨ ᱫᱚ ᱵᱟᱝ, ᱥᱮᱱᱚᱜ ᱰᱟᱦᱟᱨ ᱫᱚ ᱵᱟᱝ, ᱵᱤᱠᱟᱥ ᱨᱮᱭᱟᱜ ᱰᱟᱦᱟᱨ ᱵᱚᱱ ᱥᱮᱸᱫᱽᱨᱟᱭᱟ᱾ ᱚᱠᱟᱨᱮ ᱪᱟᱞᱟᱣ ᱱᱟᱵᱚᱱ? ᱟᱵᱚ ᱥᱚᱢᱟᱡᱽ ᱨᱮᱱ ᱦᱚᱲ ᱦᱚᱸ ᱢᱤᱫ ᱥᱮᱫ ᱨᱮᱱ ᱦᱚᱲ ᱫᱚ ᱚᱠᱚᱭ ᱫᱚ ᱟᱛᱳ ᱨᱮ ᱢᱮᱱᱟᱜ ᱠᱚ, ᱩᱱᱠᱩ ᱫᱚ ᱛᱟᱭᱚᱢ ᱛᱮᱠᱚ ᱛᱟᱭᱚᱢ ᱤᱫᱤᱭᱮᱱᱟ ᱟᱨ ᱩᱱᱠᱩ ᱫᱚ ᱛᱟᱭᱚᱢ ᱨᱮᱜᱮ ᱛᱟᱦᱮᱸᱭᱮᱱᱟ ᱠᱚ᱾ ᱢᱤᱫᱴᱮᱱ ᱮᱞᱟᱠᱟ ᱨᱮᱱ ᱦᱚᱲ ᱫᱚ ᱩᱱᱠᱩ ᱫᱚᱠᱚ ᱞᱟᱦᱟ ᱤᱫᱤᱭᱮᱱᱟ, ᱚᱠᱟ ᱫᱚ ᱞᱟᱦᱟ ᱤᱫᱤᱭᱮᱱᱟ ᱠᱚ, ᱵᱟᱡᱟᱨ ᱛᱮᱠᱚ ᱥᱮᱱ ᱮᱱᱟ ᱟᱨ ᱚᱞᱚᱜ ᱯᱟᱲᱦᱟᱜ ᱪᱮᱫ ᱠᱟᱛᱮ ᱩᱱᱠᱩ ᱫᱚ ᱟᱠᱚᱣᱟᱜ ᱡᱤᱱᱫᱮᱜᱤ ᱠᱚ ᱧᱮᱞ ᱥᱟᱢᱦᱟ ᱠᱮᱫᱟ, ᱟᱠᱚᱨᱮᱱ ᱜᱤᱫᱽᱨᱟᱹ ᱠᱚᱣᱟᱜ, ᱟᱠᱚᱨᱮᱱ ᱜᱷᱟᱨᱚᱸᱡᱽ ᱠᱚᱣᱟᱜ᱾ ᱢᱮᱱᱠᱷᱟᱱ ᱟᱵᱚᱣᱟᱜ ᱥᱚᱢᱟᱡᱽ ᱫᱚ ᱟᱛᱳ ᱨᱮᱜᱮ ᱛᱟᱦᱮᱸᱭᱮᱱᱟ ᱟᱨ ᱟᱛᱳ ᱨᱮᱜᱮ ᱨᱮᱸᱜᱮᱡ ᱛᱮᱛᱟᱝ, ᱨᱩᱣᱟᱹ ᱦᱟᱹᱥᱩ, ᱥᱟᱱᱟᱢ ᱞᱮᱠᱟᱱ ᱯᱚᱨᱤᱥᱛᱷᱤᱛᱤ ᱠᱷᱚᱱ ᱠᱚ ᱛᱟᱯᱟᱢ ᱠᱟᱱᱟ, ᱞᱟᱹᱲᱦᱟᱹᱭ ᱠᱟᱱᱟ᱾ ᱵᱷᱟᱨᱚᱛ ᱫᱤᱥᱚᱢ ᱟᱡᱟᱫ ᱮᱱᱟ, ᱤᱝᱨᱮᱡᱽ ᱥᱚᱸᱜᱮ ᱞᱟᱹᱲᱦᱟᱹᱭ ᱫᱚ ᱵᱟᱹᱱᱩᱜᱼᱟ, ᱢᱮᱱᱠᱷᱟᱱ ᱵᱮᱵᱚᱥᱛᱷᱟ ᱥᱚᱸᱜᱮ ᱢᱤᱫᱴᱮᱡ ᱞᱟᱹᱲᱦᱟᱹᱭ ᱢᱮᱱᱟᱜᱼᱟ, ᱟᱵᱚᱣᱟᱜ ᱦᱚᱠ ᱨᱮᱭᱟᱜ, ᱟᱭᱫᱟᱹᱨᱤ ᱨᱮᱭᱟᱜ, ᱟᱵᱚᱣᱟᱜ ᱜᱟᱹᱨᱤᱵᱤ ᱠᱷᱚᱱ ᱩᱰᱩᱠᱚᱜ ᱨᱮᱭᱟᱜ, ᱨᱳᱡᱽᱜᱟᱨ ᱨᱮᱭᱟᱜ, ᱱᱚᱣᱟ ᱠᱚ ᱞᱮᱠᱟᱱ ᱡᱤᱱᱤᱥ ᱢᱮᱱᱟᱜᱼᱟ, ᱚᱠᱟᱛᱮ ᱟᱵᱚ ᱫᱚ ᱞᱟᱹᱲᱦᱟᱹᱭ ᱛᱮᱜᱮ ᱦᱩᱭᱩᱜ ᱛᱟᱵᱚᱱᱟ ᱟᱨ ᱚᱱᱟ ᱥᱚᱸᱜᱮ ᱞᱟᱹᱲᱦᱟᱹᱭ ᱠᱟᱛᱮ ᱡᱤᱛᱟᱹᱣ ᱛᱮ ᱦᱩᱭᱩᱜ ᱛᱟᱵᱚᱱᱟ, ᱛᱚᱵᱮ ᱜᱮ ᱟᱵᱚᱣᱟᱜ ᱥᱟᱱᱛᱷᱟᱞ ᱥᱚᱢᱟᱡᱽ ᱚᱱᱟ ᱫᱚ ᱪᱮᱛᱟᱱ ᱫᱟᱲᱮᱭᱟᱜᱼᱟ᱾ ᱫᱮᱞᱟ ᱵᱚᱱ ᱟᱛᱳ ᱛᱮᱵᱚᱱ ᱪᱟᱞᱟᱜᱼᱟ᱾ ᱟᱛᱳ ᱠᱷᱚᱱ ᱞᱟᱦᱟ ᱱᱚᱰᱮ ᱵᱟᱡᱟᱨ ᱨᱮᱜᱮ ᱵᱚᱱ ᱧᱮᱞᱟ ᱟᱵᱚ ᱦᱚᱲ ᱠᱚ ᱪᱮᱫ ᱞᱮᱠᱟ ᱛᱮᱠᱚ ᱟᱹᱥᱩᱞᱚᱜ ᱠᱟᱱᱟ, ᱪᱮᱫ ᱠᱚᱠᱚ ᱠᱟᱹᱢᱤ ᱠᱟᱱᱟ, ᱪᱮᱫ ᱠᱚ ᱢᱮᱱ ᱡᱚᱝ ᱠᱟᱱᱟ, ᱪᱮᱫ ᱠᱚ ᱠᱷᱚᱡᱚᱜ ᱠᱟᱱᱟ, ᱱᱚᱣᱟ ᱠᱚᱵᱚᱱ ᱵᱟᱰᱟᱭᱟ᱾ ᱫᱮᱞᱟ ᱛᱚᱵᱮ᱾ ᱟᱨ ᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱭ ᱢᱮ, ᱤᱱᱟᱹᱜᱮ᱾ ᱪᱤᱠᱟᱹᱭᱟ ᱮᱱᱛᱮᱫ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱰᱟᱭ ᱜᱮᱭᱟ? ᱱᱚᱣᱟ ᱫᱚ ᱫᱟᱢᱤᱱ ᱰᱟᱠ ᱵᱟᱝᱞᱟ ᱞᱤᱴᱤᱯᱟᱲᱟ ᱯᱟᱠᱩᱲ ᱠᱟᱱᱟ᱾ ᱫᱟᱢᱤᱱ ᱧᱩᱛᱩᱢ ᱛᱮ ᱯᱟᱥᱮᱡ ᱱᱚᱣᱟ ᱟᱰᱮ ᱯᱟᱥᱮ ᱨᱮᱱ ᱦᱚᱲ ᱫᱚᱠᱚ ᱯᱚᱨᱤᱪᱤᱛ ᱜᱮᱭᱟ, ᱢᱮᱱᱠᱷᱟᱱ ᱥᱟᱱᱟᱢ ᱦᱚᱲ ᱫᱚ ᱵᱟᱠᱚ ᱵᱟᱰᱟᱭᱟ᱾ ᱫᱟᱢᱤᱱᱮ-ᱠᱳᱦ, ᱫᱟᱢᱤᱱᱮ-ᱠᱳᱦ ᱫᱚ ᱩᱱ ᱚᱠᱛᱮ ᱨᱮ ᱤᱝᱨᱮᱡᱽ ᱠᱚ ᱱᱚᱣᱟ ᱮᱞᱟᱠᱟ, ᱥᱟᱱᱛᱷᱟᱞ ᱯᱟᱨᱜᱟᱱᱟ ᱨᱮᱭᱟᱜ ᱮᱞᱟᱠᱟ ᱫᱟᱢᱤᱱᱮ-ᱠᱳᱦ ᱛᱮᱠᱚ ᱧᱩᱛᱩᱢ ᱞᱮᱫᱟ᱾ ᱪᱮᱫᱟᱜ ᱡᱮ ᱛᱤᱨᱮ ᱵᱟᱝᱜᱟᱞ ᱛᱟᱦᱮᱸ ᱠᱟᱱᱟ, ᱩᱱ ᱡᱚᱠᱷᱚᱱ ᱵᱤᱦᱟᱨ ᱨᱟᱡᱽ ᱦᱚᱸ ᱵᱟᱝ ᱵᱮᱱᱟᱣ ᱠᱟᱱ ᱛᱟᱦᱮᱱᱟ, ᱭᱟ ᱩᱲᱤᱥᱥᱟ ᱥᱴᱮᱴ ᱦᱚᱸ ᱵᱟᱝ ᱛᱟᱦᱮᱸ ᱠᱟᱱᱟ, ᱡᱷᱟᱲᱠᱷᱚᱸᱰ ᱢᱟ ᱱᱤᱛ ᱱᱟᱣᱟ ᱱᱟᱣᱟ ᱵᱮᱱᱟᱣ ᱠᱟᱱᱟ᱾ ᱩᱱ ᱡᱚᱠᱷᱚᱱ ᱱᱚᱣᱟ ᱮᱞᱟᱠᱟ ᱫᱚᱠᱚ ᱵᱟᱝᱜᱟᱞ ᱠᱷᱚᱱ ᱠᱚ ᱠᱮᱪᱟᱜ ᱠᱟᱛᱮ ᱫᱟᱢᱤᱱᱮ-ᱠᱳᱦ ᱠᱚ ᱧᱩᱛᱩᱢ ᱠᱮᱫᱟ, ᱚᱠᱟ ᱨᱮᱫᱚ ᱥᱟᱱᱛᱷᱟᱞ ᱟᱨ ᱯᱟᱦᱟᱲᱤᱭᱟ ᱠᱚᱠᱚ ᱛᱟᱦᱮᱱ ᱠᱟᱱ ᱛᱟᱦᱮᱸᱫ᱾ ᱚᱱᱟ ᱨᱮᱭᱟᱜ ᱰᱟᱠ ᱵᱟᱝᱞᱟ ᱠᱟᱱᱟ, ᱟᱹᱰᱤ ᱢᱟᱨᱮ ᱰᱟᱠ ᱵᱟᱝᱞᱟ ᱠᱟᱱᱟ᱾ ᱟᱨ ᱱᱚᱣᱟ ᱰᱟᱠ ᱵᱟᱝᱞᱟ ᱜᱮ ᱫᱟᱢᱤᱱ ᱰᱟᱠ ᱵᱟᱝᱞᱟ ᱧᱩᱛᱩᱢ ᱛᱮ ᱤᱭᱟᱹᱣ ᱠᱟᱱᱟ᱾ ᱦᱚᱲ ᱫᱚ ᱵᱟᱠᱚ ᱛᱟᱦᱮᱱ ᱠᱟᱱᱟ, ᱢᱮᱱᱠᱷᱟᱱ ᱱᱚᱰᱮ ᱠᱚ ᱫᱩᱲᱩᱵ ᱵᱟᱲᱟᱣ ᱠᱟᱱᱟ ᱦᱚᱲ ᱠᱚ, ᱚᱠᱟ ᱥᱮᱫ ᱪᱚ ᱠᱚ ᱠᱷᱚᱡ ᱠᱚ ᱦᱮᱡ ᱠᱟᱱᱟ, ᱵᱟᱰᱟᱭ ᱠᱚᱣᱟ ᱠᱚ, ᱜᱤᱫᱽᱨᱟᱹ ᱠᱚ ᱥᱚᱸᱜᱮ ᱠᱚ ᱩᱰᱩᱠ ᱠᱟᱱᱟ᱾ ᱚᱠᱟ ᱥᱮᱫ? ᱦᱮᱸ᱾ ᱚᱠᱟ ᱥᱮᱫ ᱠᱷᱚᱡ ᱯᱮ ᱦᱮᱡ ᱠᱟᱱᱟ? ᱦᱮᱸ? ᱪᱟᱴᱠᱟᱢ ᱥᱮᱫ ᱠᱷᱚᱡ? ᱟᱪᱪᱷᱟ, ᱪᱮᱫ ᱯᱮ ᱪᱤᱠᱟᱹᱭ ᱠᱟᱱᱟ ᱱᱚᱰᱮ ᱫᱚ? ᱱᱚᱰᱮ ᱫᱩᱲᱩᱵ ᱠᱟᱛᱮ ᱚᱱᱟ ᱟᱫᱷᱟᱨ ᱠᱟᱨᱰ ᱠᱚ ᱵᱮᱱᱟᱣ ᱦᱚᱪᱚ ᱞᱟᱹᱜᱤᱫ ᱛᱮ᱾ ᱟᱪᱪᱷᱟ, ᱟᱫᱷᱟᱨ ᱠᱟᱨᱰ ᱱᱚᱰᱮ ᱵᱮᱱᱟᱣ ᱯᱮ ᱦᱮᱡ ᱠᱟᱱᱟ? ᱦᱮᱸ᱾ ᱚ, ᱚᱱᱟ ᱵᱮᱝᱠ ᱦᱚᱸ ᱥᱟᱢᱟᱝ ᱨᱮ ᱢᱮᱱᱟᱜᱼᱟ ᱚᱸᱰᱮ? ᱦᱮᱸ, ᱦᱮᱸ᱾ ᱟᱫᱚ ᱚᱸᱰᱮ ᱵᱷᱤᱲ ᱵᱷᱟᱲ ᱛᱮ ᱱᱚᱛᱮ ᱯᱮ ᱦᱮᱡ ᱠᱟᱱᱟ? ᱦᱮᱸ᱾ ᱱᱩᱱᱟᱹᱜ ᱦᱚᱲ ᱪᱮᱫᱟᱜ ᱯᱮ ᱦᱮᱡ ᱠᱟᱱᱟ? ᱟᱫᱷᱟᱨ ᱠᱟᱨᱰ ᱱᱤᱛ ᱦᱟᱹᱵᱤᱡ ᱵᱟᱯᱮ ᱵᱮᱱᱟᱣ ᱠᱟᱫᱟ? ᱵᱟᱝ, ᱜᱤᱫᱽᱨᱟᱹ ᱜᱤᱫᱽᱨᱟᱹ ᱠᱚ᱾ ᱟᱪᱪᱷᱟ, ᱟᱯᱮ ᱠᱚᱫᱚ ᱯᱮ ᱵᱮᱱᱟᱣ ᱠᱮᱫᱟ? ᱟᱞᱮ ᱜᱤᱫᱽᱨᱟᱹ ᱠᱚ ᱵᱮᱱᱟᱣ ᱦᱚᱪᱚ ᱠᱮᱫᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱢᱤᱫᱴᱮᱡ ᱦᱚᱲ ᱠᱟᱛᱮ ᱜᱟᱞᱢᱟᱨᱟᱣ ᱟᱹᱧ, ᱦᱮᱸ? ᱦᱮᱸ᱾ ᱟᱢ ᱪᱮᱫ ᱮᱢ ᱪᱤᱠᱟᱹᱭᱮᱫᱟ? ᱤᱧ ᱫᱚ ᱚᱲᱟᱜ ᱨᱮ ᱛᱟᱦᱮᱸ ᱠᱟᱛᱮ ᱚᱱᱟ ᱡᱟᱦᱟᱸ ᱱᱤᱭᱟᱹ ᱠᱨᱤᱥᱢᱟᱥ ᱠᱟᱹᱢᱤ, ᱚᱱᱟ ᱠᱟᱹᱢᱤ ᱠᱟᱱᱟ᱾ ᱪᱮᱫ ᱠᱟᱹᱢᱤ? ᱚᱱᱟ ᱠᱨᱤᱥᱢᱟᱥ᱾ ᱠᱨᱤᱥᱢᱟᱥ? ᱚᱱᱟ ᱯᱟᱫᱽᱨᱤ᱾ ᱦᱮᱸ, ᱦᱮᱸ, ᱠᱟᱹᱢᱤ᱾ ᱦᱮᱸ, ᱚᱱᱟ ᱠᱟᱹᱢᱤᱢ ᱠᱟᱹᱢᱤ ᱠᱟᱱᱟ᱾ ᱦᱮᱸ᱾ 15 ᱟᱜᱚᱥᱴ ᱵᱟᱵᱚᱛ ᱮᱢ ᱵᱟᱰᱟᱭᱟ? 15 ᱟᱜᱚᱥᱴ? ᱦᱮᱸ᱾ 15 ᱟᱜᱚᱥᱴ ᱫᱚ ᱚᱱᱟ ᱟᱛᱣᱟᱨ ᱫᱤᱱ ᱨᱮ ᱤᱭᱟᱹ ᱛᱚ, 15 ᱛᱟᱹᱨᱤᱠᱷ᱾ ᱦᱮᱸ᱾ ᱪᱮᱫ ᱠᱟᱱᱟ ᱚᱱᱟ ᱫᱚ, ᱪᱮᱫ ᱠᱟᱱᱟ? ᱚᱱᱟ ᱫᱚ ᱵᱚᱞᱮ ᱱᱚᱣᱟ ᱟᱜᱚᱥᱴ ᱢᱮᱱ ᱫᱚ ᱡᱷᱟᱱᱰᱟ ᱯᱷᱟᱨᱟᱣ ᱦᱩᱭᱩᱜᱼᱟ᱾ ᱡᱷᱟᱱᱰᱟ ᱯᱷᱟᱨᱟᱣ ᱦᱩᱭᱩᱜᱼᱟ᱾ ᱦᱮᱸ᱾ ᱪᱮᱫᱟᱜ ᱵᱚᱱ ᱯᱷᱟᱨᱟᱣ ᱫᱟ? ᱚᱠᱚᱭ ᱚᱱᱟ ᱫᱚ ᱤᱧ ᱵᱟᱝ ᱞᱟᱹᱭ ᱫᱟᱲᱮᱭᱟᱜᱼᱟ, ᱪᱮᱫ ᱞᱮᱠᱟᱛᱮ, ᱪᱮᱫ ᱞᱮᱠᱟ ᱵᱟᱝ᱾ ᱦᱮᱸ᱾ ᱟᱫᱚ ᱢᱮᱱ ᱫᱚ ᱚᱱᱟ ᱡᱚᱛᱚ ᱫᱩᱱᱤᱭᱟᱹ ᱨᱮᱜᱮ ᱱᱚᱣᱟ ᱡᱷᱟᱲᱠᱷᱚᱸᱰ ᱨᱮ ᱵᱟᱝ ᱵᱚᱞᱮ ᱫᱩᱱᱤᱭᱟᱹ ᱨᱮᱜᱮ ᱡᱷᱟᱱᱰᱟ ᱯᱷᱟᱨᱟᱣ ᱫᱟ, ᱚᱱᱟ ᱜᱮ ᱤᱧ ᱧᱮᱞ ᱫᱟ ᱚᱱᱠᱟ ᱜᱮ᱾ ᱟᱪᱪᱷᱟ, ᱛᱤᱱᱟᱹᱜ ᱦᱟᱹᱵᱤᱡ ᱮᱢ ᱯᱟᱲᱦᱟᱣᱟ? ᱦᱮᱸ? ᱛᱤᱱᱟᱹᱜ ᱦᱟᱹᱵᱤᱡ ᱮᱢ ᱯᱟᱲᱦᱟᱣᱟ? ᱥᱠᱩᱞ ᱠᱚᱢ ᱯᱟᱲᱦᱟᱣ ᱵᱟᱲᱟ ᱟᱠᱟᱱ ᱜᱮᱭᱟ? ᱤᱧ? ᱦᱮᱸ? ᱤᱧ ᱫᱚ ᱵᱟᱹᱧ ᱯᱟᱲᱦᱟᱣ ᱠᱟᱱᱟ, ᱚᱲᱟᱜ ᱨᱮ ᱛᱟᱦᱮᱸ ᱠᱟᱛᱮ ᱡᱟᱦᱟᱸ ᱞᱮᱠᱟ ᱟᱹᱛᱩ ᱨᱮᱜᱮ ᱯᱟᱲᱦᱟᱣ ᱚᱞ ᱠᱮᱫᱟ, ᱟᱪᱪᱷᱟ᱾ ᱚᱱᱟ ᱫᱚ ᱛᱷᱚᱲᱟ ᱛᱷᱚᱲᱟ ᱥᱮ ᱠᱚ ᱪᱮᱫ ᱠᱮᱫᱟ᱾ ᱦᱮᱸ᱾ ᱚᱱᱟ ᱛᱮᱜᱮ᱾ ᱦᱳᱭ᱾ ᱚᱱᱟ ᱡᱤᱨᱳ ᱛᱟᱦᱮᱸ ᱠᱟᱱᱟ, ᱞᱮᱠᱤᱱ ᱛᱷᱚᱲᱟ ᱜᱟᱱ ᱫᱚ ᱧᱩᱛᱩᱢ ᱚᱞ ᱞᱟᱹᱜᱤᱫ ᱫᱚ ᱵᱟᱲᱟᱭ ᱠᱟᱹᱱᱟᱹᱧ᱾ ᱟᱪᱪᱷᱟ, ᱟᱪᱪᱷᱟ, ᱵᱟᱲᱟ ᱜᱚ, ᱛᱤᱱᱟᱹᱜ ᱵᱟᱰᱟᱭᱟᱵᱮᱱ 15 ᱟᱜᱚᱥᱴ ᱵᱟᱨᱮᱛᱮ? ᱪᱮᱫ ᱠᱟᱱᱟ 15 ᱟᱜᱚᱥᱴ? ᱥᱚᱛᱚᱱᱛᱨᱚᱛᱟ ᱫᱤᱵᱚᱥ ᱪᱮᱫ ᱠᱟᱱᱟ? 15 ᱟᱜᱚᱥᱴ? ᱦᱮᱸ᱾ ᱩᱱᱤ ᱡᱷᱟᱱᱰᱟ ᱯᱷᱟᱨᱟᱣ ᱥᱠᱩᱞ᱾ ᱥᱠᱩᱞ ᱨᱮ ᱪᱮᱫᱟᱜ ᱠᱚ ᱯᱷᱟᱨᱟᱣ ᱫᱟ? ᱪᱤᱠᱟ ᱪᱮᱫᱟᱜ ᱯᱟᱨᱟᱣ ᱫᱟ, ᱩᱱᱤ ᱥᱠᱩᱞ ᱢᱟᱥᱴᱟᱨ ᱜᱮ ᱢᱮᱱᱫᱟ᱾ ᱦᱮᱸ᱾ ᱡᱷᱟᱱᱰᱟ ᱯᱟᱨᱟᱣ ᱞᱟᱹᱜᱤᱫ᱾ ᱟᱪᱪᱷᱟ᱾ 15 ᱟᱜᱚᱥᱴ ᱨᱮ᱾ ᱢᱟᱥᱴᱟᱨᱮ ᱢᱮᱱᱫᱟ, ᱵᱟᱯᱮ ᱵᱟᱰᱟᱭᱟ ᱪᱮᱫᱟᱜ? ᱟᱢ ᱵᱟᱰᱟᱭᱟ ᱪᱮᱫᱟᱜ ᱠᱚ ᱯᱷᱟᱨᱟᱣ ᱫᱟ? ᱵᱟᱢ ᱵᱟᱰᱟᱭᱟ? ᱦᱮᱸ᱾ ᱚᱱᱟ ᱫᱚ ᱥᱮᱫᱟᱭ ᱡᱩᱜᱽ ᱨᱮᱭᱟᱜ ᱠᱟᱱᱟ ᱚᱱᱟ ᱫᱚ᱾ ᱟᱫᱚ ᱵᱟᱯᱮ ᱟᱸᱡᱚᱢ ᱛᱤᱭᱳᱜ ᱠᱟᱫᱟ? ᱟᱸᱡᱚᱢ ᱛᱤᱭᱳᱜ ᱵᱟᱝ ᱦᱩᱭᱱᱟ, ᱚᱱᱟ ᱛᱮᱜᱮ ᱵᱟᱝ ᱫᱟᱲᱮᱭᱟᱜ ᱠᱟᱱᱟ ᱛᱚ᱾ ᱟᱪᱪᱷᱟ᱾ ᱟᱯᱮ ᱫᱚ ᱯᱟᱦᱟᱲᱤᱭᱟ ᱠᱟᱱᱟ ᱯᱮ? ᱯᱟᱦᱟᱲᱤᱭᱟ᱾ ᱯᱟᱦᱟᱲᱤᱭᱟ ᱠᱟᱱᱟ ᱯᱮ, ᱦᱮᱸ᱾ ᱟᱯᱮᱭᱟᱜ ᱨᱚᱲ ᱛᱮ ᱵᱩᱡᱷᱟᱹᱣ ᱠᱤᱫᱟᱹᱧ ᱯᱟᱦᱟᱲᱤᱭᱟ ᱠᱟᱱᱟ ᱯᱮ᱾ ᱟᱪᱪᱷᱟ, ᱪᱟᱴᱠᱟᱢ ᱠᱷᱚᱱ᱾ ᱪᱮᱫ ᱞᱮᱠᱟ ᱟᱹᱛᱩ ᱠᱚ ᱨᱮᱭᱟᱜ, ᱪᱮᱫ ᱞᱮᱠᱟ ᱦᱟᱞ ᱥᱚᱢᱟᱪᱟᱨ ᱢᱮᱱᱟᱜᱼᱟ ᱟᱹᱛᱩ ᱨᱮᱭᱟᱜ? ᱥᱚᱢᱟᱪᱟᱨ ᱫᱚ ᱴᱷᱤᱠ ᱜᱮᱭᱟ᱾ ᱟᱢ ᱞᱟᱹᱭ ᱛᱟᱞᱟᱝ ᱢᱮ᱾ ᱟᱹᱛᱩ ᱨᱮᱱᱟᱜ ᱪᱮᱫ ᱚᱱᱟ, ᱟᱞᱮ ᱫᱚ ᱡᱟᱨᱟᱭ ᱫᱟᱞᱮ, ᱜᱟᱡᱟᱲ ᱞᱮ ᱥᱟᱯᱷᱟᱭ ᱫᱟ᱾ ᱟᱨ ᱚᱱᱟ ᱨᱮ ᱤᱭᱟᱹ, ᱚᱱᱟ ᱜᱟᱡᱟᱲ ᱥᱟᱯᱷᱟ ᱠᱟᱛᱮ ᱟᱞᱮ ᱚᱱᱟ ᱨᱮ ᱪᱟᱥ ᱞᱟᱜᱟᱣ ᱫᱟ᱾ ᱚᱱᱟ ᱨᱮ ᱨᱚᱦᱚᱭ ᱫᱟ ᱛᱚ ᱠᱚᱱᱛᱷᱟ ᱛᱮ᱾ ᱚᱱᱟ ᱫᱚ ᱨᱚᱦᱚᱭ ᱫᱟ, ᱡᱚᱱᱰᱨᱟ ᱞᱟᱜᱟᱣ ᱫᱟ, ᱵᱟᱡᱽᱲᱟ ᱞᱟᱜᱟᱣ ᱫᱟ, ᱥᱩᱛᱨᱤ ᱞᱟᱜᱟᱣ ᱫᱟ, ᱟᱨ ᱜᱟᱝᱜᱽᱨᱟ ᱞᱟᱜᱟᱣ ᱫᱟ, ᱟᱨ ᱨᱟᱦᱮᱲ ᱞᱟᱜᱟᱣ ᱫᱟ, ᱚᱱᱟ ᱞᱟᱜᱟᱣ ᱫᱟ, ᱚᱱᱟ᱾ ᱟᱪᱪᱷᱟ, ᱢᱚᱛᱞᱚᱵ, ᱟᱪᱪᱷᱟ, ᱨᱮᱸᱜᱮᱡ ᱦᱟᱹᱥᱩ ᱪᱮᱫ ᱞᱮᱠᱟ ᱢᱮᱱᱟᱜᱼᱟ ᱟᱯᱮ ᱥᱮᱫ? ᱨᱮᱸᱜᱮᱡ ᱨᱩᱣᱟᱹ ᱦᱟᱹᱥᱩ? ᱨᱮᱸᱜᱮᱡ ᱨᱩᱣᱟᱹ ᱦᱟᱹᱥᱩ ᱫᱚ ᱠᱳᱨᱳᱱᱟ ᱫᱚ ᱵᱟᱝ, ᱮᱴᱟᱜ ᱞᱮᱠᱟᱱ ᱠᱚ᱾ ᱮᱴᱟᱜ᱾ ᱟᱫᱚ ᱮᱱᱛᱮ ᱛᱚᱵᱮ ᱚᱱᱟ ᱪᱮᱫ ᱞᱮᱠᱟᱱᱟᱜ ᱯᱨᱚᱪᱟᱨ ᱫᱚ ᱵᱚᱞᱮ ᱞᱟᱹᱭ ᱵᱟᱲᱟᱭ ᱫᱟ? ᱵᱟᱝ, ᱠᱳᱨᱳᱱᱟ ᱨᱮᱭᱟᱜ ᱫᱚ ᱵᱟᱝ᱾ ᱟᱪᱪᱷᱟ, 15 ᱟᱜᱚᱥᱴ ᱵᱟᱨᱮᱛᱮ ᱞᱟᱹᱭ ᱛᱟᱞᱟᱝ ᱢᱮ᱾ 15 ᱟᱜᱚᱥᱴ ᱮᱢ ᱡᱷᱟᱱᱰᱟᱢ ᱯᱟᱨᱟᱣ ᱵᱟᱲᱟ ᱟᱠᱟᱫ ᱜᱮᱭᱟ? ᱚᱱᱟ ᱫᱚ ᱯᱟᱨᱟᱣ ᱫᱚ ᱩᱱ ᱞᱮ ᱫᱤᱱ ᱛᱤᱭᱟᱹᱜᱟ ᱛᱚᱵᱮ ᱥᱮ᱾ ᱟᱫᱚ ᱵᱟᱝ, ᱪᱟᱞᱟᱣᱮᱱ ᱵᱚᱪᱷᱚᱨ ᱯᱮ ᱯᱟᱨᱟᱣ ᱞᱮᱫᱟ, ᱚᱱᱟ ᱠᱷᱚᱱ ᱞᱟᱦᱟ ᱯᱮ ᱯᱟᱨᱟᱣ ᱵᱟᱲᱟ ᱞᱮᱫ ᱜᱮᱭᱟ? ᱦᱮᱸ, ᱚᱱᱟ ᱫᱚ, ᱚᱱᱟ ᱪᱟᱞᱟᱣᱮᱱ ᱵᱚᱪᱷᱚᱨ ᱫᱚ ᱚᱱᱮ ᱵᱟᱨᱟᱣ ᱠᱮᱫᱟ᱾ ᱟᱨ ᱱᱤᱭᱟᱹ ᱫᱚ ᱱᱚᱜᱼᱚᱭ ᱟᱹᱣᱨᱤ᱾ ᱟᱹᱣᱨᱤ ᱥᱮᱴᱮᱨᱚᱜᱼᱟ᱾ ᱟᱹᱣᱨᱤ ᱥᱮᱴᱮᱨᱚᱜᱼᱟ᱾ ᱪᱮᱫᱟᱜ ᱯᱮ ᱯᱷᱟᱨᱟᱣ ᱫᱟ? ᱪᱮᱫᱟᱜ ᱵᱚᱱ ᱯᱷᱟᱨᱟᱣ ᱫᱟ? ᱱᱚᱣᱟ ᱵᱟᱯᱮ ᱵᱟᱰᱟᱭᱟ? ᱚᱱᱟ ᱫᱚ ᱟᱞᱮ ᱫᱚ ᱵᱟᱝ ᱵᱟᱰᱟᱭᱟ᱾ ᱟᱪᱪᱷᱟ, ᱪᱚᱞᱚ, ᱢᱤᱫᱴᱮᱱ ᱠᱚᱢ ᱥᱮ ᱠᱚᱢ ᱱᱚᱣᱟ ᱠᱩᱥᱤ ᱨᱟᱹᱥᱠᱟᱹ ᱨᱮᱭᱟᱜ ᱠᱟᱛᱷᱟ ᱠᱟᱱᱟ᱾ ᱪᱮᱫᱟᱜ ᱵᱚᱱ ᱯᱷᱟᱨᱟᱣ ᱫᱟ, ᱱᱚᱣᱟ ᱫᱚ ᱵᱷᱟᱞᱮ ᱵᱟᱵᱚᱱ ᱵᱟᱰᱟᱭ, ᱢᱮᱱᱠᱷᱟᱱ ᱯᱷᱟᱨᱟᱣᱮᱫ ᱠᱟᱱ ᱜᱮᱭᱟ ᱵᱚᱱ᱾ ᱜᱚᱴᱟ ᱫᱤᱥᱚᱢ ᱨᱮ ᱪᱮᱫ ᱞᱮᱠᱟ ᱡᱷᱟᱱᱰᱟ ᱠᱚ ᱯᱷᱟᱨᱟᱣ ᱫᱟ, ᱚᱱᱠᱟ ᱜᱮ ᱯᱟᱦᱟᱲᱤᱭᱟ ᱟᱹᱛᱩ ᱥᱮᱫ ᱦᱚᱸ ᱥᱮ ᱩᱱᱠᱩ ᱥᱮᱫ ᱦᱚᱸ᱾ ᱱᱩᱠᱩ ᱥᱟᱱᱟᱢ ᱟᱯᱮ ᱟᱹᱛᱩ ᱨᱮᱱ ᱜᱮ ᱠᱟᱱ ᱜᱮᱭᱟ ᱠᱚ? ᱟᱪᱪᱷᱟ, ᱛᱚᱵᱮ ᱱᱚᱣᱟ ᱥᱮᱫᱟᱭ ᱨᱮᱭᱟᱜ ᱰᱟᱠ ᱵᱟᱝᱞᱟ, ᱚᱠᱟ ᱫᱚ ᱵᱟᱹᱲᱤᱡ ᱪᱟᱵᱟᱭᱮᱱ, ᱦᱮᱸ, ᱱᱚᱜᱼᱚ ᱱᱚᱝᱠᱟ ᱫᱷᱮᱫᱨᱮ ᱪᱟᱵᱟᱭᱮᱱᱟ᱾ ᱢᱤᱫᱴᱮᱱ ᱰᱟᱠ ᱵᱟᱝᱞᱟ ᱛᱟᱦᱮᱸ ᱠᱟᱱᱟ, ᱛᱤᱱᱟᱹᱜ ᱢᱚᱡᱽ ᱛᱟᱦᱮᱸ ᱠᱟᱱᱟ, ᱥᱤᱞᱤᱝ ᱞᱮᱫᱟ ᱠᱚ, ᱧᱮᱞᱚᱜ ᱛᱮ ᱵᱟᱦᱨᱮ ᱛᱮ ᱛᱤᱱ ᱡᱚᱠᱷᱚᱡ ᱱᱚᱣᱟ ᱨᱮ ᱦᱚᱲ ᱠᱚ ᱛᱟᱦᱮᱱ ᱠᱟᱱ ᱛᱟᱦᱮᱱᱟ ᱥᱮ ᱠᱚ ᱦᱚᱲ ᱠᱚ ᱦᱤᱡᱩᱜ ᱠᱟᱱ ᱛᱟᱦᱮᱱᱟ, ᱩᱱ ᱡᱚᱠᱷᱚᱡ ᱱᱚᱣᱟ ᱨᱮᱭᱟᱜ ᱪᱮᱫ ᱞᱮᱠᱟᱱ ᱨᱚᱱᱚᱠ ᱛᱟᱦᱮᱸ ᱠᱟᱱᱟ ᱟᱨ ᱱᱤᱛ ᱫᱚ ᱱᱚᱣᱟ ᱪᱤᱠᱟᱹᱱᱟ᱾ ᱚᱠᱟ ᱥᱮᱫ ᱠᱷᱚᱡ ᱯᱮᱲᱟ ᱜᱚ ᱟᱯᱮ ᱫᱚ? ᱚᱠᱟ ᱥᱮᱫ ᱠᱷᱚᱡ ᱯᱮ ᱦᱮᱡ ᱠᱟᱱᱟ? ᱟᱞᱮ ᱚᱱᱛᱮ ᱵᱩᱨᱩ ᱥᱮᱫ ᱠᱷᱚᱡ᱾ ᱵᱩᱨᱩ ᱥᱮᱫ ᱠᱷᱚᱡ? ᱟᱪᱪᱷᱟ, ᱜᱤᱫᱟᱹᱨ ᱯᱤᱫᱟᱹᱨ ᱥᱟᱱᱟᱢ ᱯᱮ ᱟᱹᱜᱩ ᱟᱠᱟᱫ ᱠᱚᱣᱟ? ᱟᱹᱜᱩ ᱟᱠᱟᱫ ᱠᱚᱣᱟᱞᱮ, ᱟᱫᱷᱟᱨ ᱠᱟᱨᱰ ᱯᱷᱳᱴᱳ ᱦᱩᱭᱩᱜ ᱛᱮ, ᱟᱫᱷᱟᱨ ᱠᱟᱨᱰ ᱯᱷᱳᱴᱳ᱾ ᱟᱫᱚ ᱛᱤᱦᱤᱧ ᱠᱚ ᱫᱤᱱ ᱠᱚ ᱱᱮᱰᱟᱣᱟᱜ ᱯᱮ ᱛᱟᱦᱮᱱᱟ? ᱦᱮᱸ, ᱟᱫᱚ ᱯᱷᱳᱴᱳ ᱵᱟᱲᱟ ᱠᱮᱫ ᱠᱚᱣᱟ ᱠᱚ᱾ ᱟᱪᱪᱷᱟ᱾ ᱚ, ᱯᱷᱳᱴᱳ ᱠᱚ ᱦᱩᱭᱱᱟ? ᱟᱫᱚ ᱱᱩᱱᱟᱹᱜ ᱠᱟᱹᱴᱤᱡ ᱜᱤᱫᱽᱨᱟᱹ ᱠᱚᱣᱟᱜ ᱯᱷᱳᱴᱳ ᱦᱩᱭᱱᱟ? ᱢᱟᱥᱮ ᱴᱤ ᱱᱚᱛᱮ᱾ ᱦᱮᱸ᱾ ᱟᱫᱚ, ᱟᱪᱪᱷᱟ, 15 ᱟᱜᱚᱥᱴ ᱵᱟᱵᱚᱫ ᱯᱮ ᱵᱟᱰᱟᱭ ᱜᱮᱭᱟ? 15 ᱟᱜᱚᱥᱴ ᱢᱟ ᱟᱞᱮ ᱫᱚ ᱟᱹᱰᱤ ᱥᱟᱺᱜᱤᱧ ᱨᱮ ᱵᱩᱨᱩ ᱨᱮᱱ ᱠᱟᱱᱟᱞᱮ᱾ ᱵᱚᱞᱮ, ᱥᱚᱛᱚᱱᱛᱨᱚᱛᱟ ᱫᱤᱵᱚᱥ, 15 ᱟᱜᱚᱥᱴ, ᱱᱚᱣᱟ ᱫᱚ ᱵᱟᱯᱮ ᱟᱸᱡᱚᱢ ᱵᱟᱲᱟ ᱟᱠᱟᱫᱟ? ᱟᱸᱡᱚᱢ ᱛᱮ ᱚᱱᱛᱮ ᱯᱟᱲᱦᱟᱜ ᱦᱚᱲ ᱵᱟᱹᱱᱩᱜ ᱠᱚᱣᱟ ᱰᱷᱮᱨ᱾ ᱟᱪᱪᱷᱟ, ᱟᱫᱚ ᱪᱮᱫ ᱠᱚᱯᱮ ᱠᱟᱹᱢᱤ ᱵᱟᱲᱟᱭᱮᱫᱟ ᱛᱚᱵᱮ ᱟᱛᱳ ᱨᱮ? ᱪᱮᱫ ᱦᱚᱸ ᱵᱟᱝ᱾ ᱟᱢ ᱵᱤᱴᱤ ᱥᱠᱩᱞᱮᱢ ᱪᱟᱞᱟᱜ ᱠᱟᱱᱟ ᱥᱮ ᱵᱟᱝ? ᱵᱟᱝ᱾ ᱵᱟᱢ ᱪᱟᱞᱟᱜ ᱠᱟᱱᱟ ᱥᱠᱩᱞ? ᱚᱱᱮ ᱮᱱᱛᱮᱫ ᱞᱚᱠᱰᱟᱣᱩᱱ᱾ ᱵᱟᱝ, ᱮᱱᱛᱮ ᱛᱤᱱᱨᱮ ᱞᱚᱠᱰᱟᱣᱩᱱ ᱵᱟᱝ ᱛᱟᱦᱮᱸ ᱠᱟᱱᱟ, ᱩᱱ ᱡᱚᱠᱷᱮᱢ ᱪᱟᱞᱟᱜ ᱠᱟᱱ ᱛᱟᱦᱮᱱᱟ ᱥᱮ? ᱪᱟᱞᱟᱜ ᱠᱟᱱ ᱛᱟᱦᱮᱸ ᱜᱮᱭᱟ᱾ ᱛᱤᱱᱟᱹᱜ ᱠᱞᱟᱥ ᱦᱟᱹᱵᱤᱡ ᱮᱢ ᱯᱟᱲᱦᱟᱣᱟ? ᱚᱠᱚᱭ ᱫᱚ ᱚᱱᱟ ᱫᱚ ᱢᱟᱦᱟᱥᱚᱭ ᱞᱟᱹᱭ ᱫᱟᱲᱮᱭᱟᱜᱼᱟ, ᱩᱱᱤ ᱫᱚ ᱧᱮᱞ ᱠᱟᱫᱟ᱾ ᱱᱤᱛᱚᱜ ᱟᱭᱢᱟ ᱫᱤᱱ ᱠᱚ ᱵᱷᱟᱜᱟᱣ ᱠᱟᱱ ᱛᱮ ᱪᱤᱠᱟᱭ ᱞᱟᱹᱭ ᱫᱟᱲᱮᱭᱟᱜᱼᱟ? ᱚ, ᱦᱤᱲᱤᱧ ᱪᱟᱵᱟ ᱠᱮᱫᱟᱢ? ᱥᱟᱱᱟᱢ ᱯᱩᱛᱷᱤ ᱠᱟᱛᱷᱟᱢ ᱦᱤᱲᱤᱧ ᱠᱮᱫᱟ? ᱪᱟᱵᱟᱭ ᱫᱟᱠᱚ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱠᱚ ᱤᱱᱟᱹᱜᱮ᱾ ᱪᱤᱠᱟᱹᱭᱟ ᱮᱱᱛᱮᱫ ᱜᱤᱫᱽᱨᱟᱹ᱾ ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱲᱟᱭ ᱜᱮᱭᱟ? ᱱᱚᱰᱮ ᱞᱤᱴᱤᱯᱟᱲᱟ ᱵᱤᱫᱷᱟᱱ ᱥᱚᱵᱷᱟ ᱦᱚᱸ ᱠᱟᱱᱟ ᱟᱨ ᱞᱤᱴᱤᱯᱟᱲᱟ ᱯᱨᱚᱠᱷᱚᱸᱰ ᱨᱮᱱ ᱯᱨᱚᱠᱷᱚᱸᱰ ᱚᱫᱷᱭᱚᱠᱥ ᱥᱩᱞᱮᱢᱟᱱ ᱵᱟᱥᱠᱮ ᱢᱮᱱᱟᱭᱟ, ᱚᱠᱚᱭ ᱫᱚ ᱡᱷᱟᱲᱠᱷᱚᱸᱰ ᱢᱩᱠᱛᱤ ᱢᱳᱨᱪᱟ ᱠᱷᱚᱱ ᱦᱚᱸ ᱡᱩᱲᱟᱣ ᱦᱩᱣᱟ ᱢᱮᱱᱟᱭᱟ ᱟᱨ ᱱᱚᱣᱟ ᱤᱭᱟᱹ ᱨᱮᱱ, ᱞᱤᱴᱤᱯᱟᱲᱟ ᱨᱮᱱ ᱯᱨᱚᱢᱩᱠᱷ ᱦᱚᱸ ᱠᱟᱱᱟ᱾ ᱥᱩᱞᱮᱢᱟᱱ ᱥᱟᱦᱮᱵ, ᱪᱮᱫ ᱞᱮᱠᱟᱢ ᱧᱮᱞ ᱮᱫᱟ ᱱᱚᱰᱮ ᱟᱵᱚ ᱥᱟᱱᱛᱟᱞ ᱠᱚᱣᱟᱜ ᱛᱤᱱᱟᱹᱜ ᱵᱤᱠᱟᱥ ᱦᱩᱭᱱᱟ? ᱥᱟᱱᱟᱢ ᱠᱷᱚᱱ ᱢᱟᱲᱟᱝ ᱨᱮ ᱟᱯᱮ ᱠᱚ ᱤᱧ ᱥᱮᱫ ᱠᱷᱚᱱ ᱟᱹᱰᱤ ᱟᱹᱰᱤ ᱥᱟᱨᱦᱟᱣ ᱠᱤ ᱡᱚ ᱟᱯᱮ ᱠᱚᱢ ᱥᱮ ᱠᱚᱢ ᱥᱟᱱᱛᱟᱲᱤ ᱵᱷᱟᱥᱟ ᱛᱮ ᱢᱤᱫᱴᱮᱡ ᱱᱤᱭᱩᱡᱽ ᱪᱮᱱᱮᱞ ᱯᱮ ᱮᱦᱚᱵ ᱠᱟᱫᱟ, ᱱᱚᱣᱟ ᱞᱟᱹᱜᱤᱫ ᱟᱞᱮ ᱟᱹᱰᱤ ᱟᱸᱴ ᱞᱮ ᱥᱟᱨᱦᱟᱣ ᱫᱟ᱾ ᱱᱚᱰᱮ ᱞᱤᱴᱤᱯᱟᱲᱟ ᱯᱨᱚᱠᱷᱚᱸᱰ ᱫᱚ ᱵᱤᱥᱮᱥ ᱠᱟᱭ ᱥᱟᱱᱛᱷᱟᱞ ᱟᱹᱫᱤᱵᱟᱹᱥᱤ ᱠᱚᱣᱟᱜ ᱵᱚᱦᱩᱞ ᱪᱷᱮᱛᱨᱚ ᱠᱟᱱᱟ᱾ ᱱᱚᱰᱮ ᱫᱚ ᱡᱟᱹᱥᱛᱤ ᱠᱟᱭᱛᱮ ᱥᱟᱱᱛᱷᱟᱞ ᱟᱨ ᱯᱟᱦᱟᱲᱤᱭᱟ ᱵᱚᱭᱦᱟ ᱢᱤᱥᱨᱟ ᱠᱚ ᱱᱚᱰᱮ ᱠᱚ ᱛᱟᱦᱮᱱ ᱠᱟᱱᱟ᱾ ᱟᱨ ᱱᱚᱰᱮ ᱫᱚ ᱟᱭᱢᱟ ᱞᱮᱠᱟᱛᱮ ᱠᱤ ᱩᱱᱟᱹᱜ ᱰᱮᱵᱷᱞᱚᱯᱢᱮᱱᱴ ᱥᱮ ᱵᱤᱠᱟᱥ ᱫᱚ ᱵᱟᱝ ᱦᱩᱭ ᱠᱟᱱᱟ, ᱪᱮᱫᱟᱜ ᱡᱮ ᱱᱚᱰᱮ ᱟᱵᱚᱨᱮᱱ ᱟᱹᱫᱤᱵᱟᱹᱥᱤ ᱥᱟᱱᱛᱷᱟᱞ ᱟᱨ ᱯᱟᱦᱟᱲᱤᱭᱟ ᱵᱚᱭᱦᱟ ᱯᱟᱲᱦᱟᱣ ᱞᱤᱠᱷᱟᱹ ᱛᱮ ᱟᱹᱰᱤ ᱛᱟᱭᱚᱢ ᱜᱮᱭᱟ ᱠᱚ᱾ ᱚᱱᱟᱛᱮ ᱡᱮᱭᱥᱮ ᱥᱟᱱᱟᱢ ᱞᱮᱠᱟᱱᱟᱜ ᱥᱳᱥᱟᱞ ᱣᱟᱨᱠ, ᱭᱟᱱᱤ ᱠᱤ ᱥᱟᱝᱥᱠᱨᱤᱛᱤᱠ ᱠᱟᱨᱡᱚᱠᱨᱚᱢ ᱨᱮ ᱩᱱᱟᱹᱜ ᱡᱟᱱᱠᱟᱨᱤ ᱦᱚᱸ ᱵᱟᱹᱱᱩᱜ ᱛᱟᱠᱚᱣᱟ᱾ ᱟᱨ ᱱᱚᱣᱟ ᱵᱞᱚᱠ ᱨᱮ ᱥᱚᱨᱠᱟᱨᱟᱜ ᱡᱚ ᱠᱚ ᱵᱮᱱᱤᱯᱷᱤᱴᱥ ᱠᱚ ᱧᱟᱢ ᱟᱹᱫᱤᱵᱟᱹᱥᱤ ᱠᱚ, ᱯᱟᱹᱲᱤᱭᱟᱹ ᱵᱚᱭᱦᱟ ᱠᱚ, ᱱᱚᱣᱟ ᱨᱮ ᱩᱱᱠᱩᱣᱟᱜ ᱡᱟᱱᱠᱟᱨᱤ ᱵᱟᱹᱱᱩᱜᱼᱟ ᱡᱮ ᱪᱟᱦᱮ ᱨᱟᱡᱽ ᱥᱚᱨᱠᱟᱨ ᱪᱟᱦᱮ ᱡᱚ ᱵᱷᱟᱨᱚᱛ ᱥᱚᱨᱠᱟᱨ ᱱᱚᱰᱮ ᱡᱟᱦᱟᱱᱟᱜ ᱣᱮᱞᱯᱷᱮᱭᱟᱨ ᱯᱷᱟᱱᱰ ᱭᱟ ᱠᱟᱞᱭᱟᱱᱠᱟᱨᱤ ᱠᱟᱹᱢᱤ ᱦᱚᱨᱟᱭ ᱮᱦᱚᱵ ᱠᱟᱫᱟ, ᱱᱚᱣᱟ ᱨᱮᱭᱟᱜ ᱡᱟᱱᱠᱟᱨᱤ ᱟᱹᱫᱤᱵᱟᱹᱥᱤ ᱵᱚᱭᱦᱟ ᱠᱚᱣᱟᱜ ᱩᱱᱟᱹᱜ ᱵᱟᱹᱱᱩᱜ ᱛᱮ ᱟᱹᱰᱤ ᱠᱚᱢ ᱦᱚᱲ ᱠᱚ ᱱᱚᱣᱟ ᱨᱮᱭᱟᱜ ᱯᱷᱟᱭᱫᱟ ᱠᱚ ᱧᱟᱢ ᱮᱫᱟ᱾ ᱦᱮᱸ, ᱚᱱᱟ ᱡᱚᱛᱚ ᱠᱷᱚᱱ ᱢᱟᱨᱟᱝ ᱢᱩᱥᱠᱤᱞ ᱫᱚ ᱱᱚᱣᱟ ᱜᱮ ᱧᱮᱞᱚᱜ ᱠᱟᱱᱟ ᱡᱮ ᱡᱟᱱᱠᱟᱨᱤ ᱵᱟᱹᱱᱩᱜ ᱛᱮ, ᱚᱞᱚᱜ ᱯᱟᱲᱦᱟᱜ ᱵᱟᱠᱚ ᱪᱮᱫ ᱟᱠᱟᱫ ᱛᱮ, ᱥᱚᱨᱠᱟᱨ ᱢᱟ ᱡᱳᱡᱚᱱᱟᱭ ᱵᱮᱱᱟᱣᱟ, ᱢᱮᱱᱠᱷᱟᱱ ᱚᱱᱟ ᱡᱳᱡᱚᱱᱟ ᱨᱮᱭᱟᱜ ᱞᱟᱵᱷ ᱮᱢ ᱦᱟᱛᱟᱣᱟ, ᱛᱚᱵᱮ ᱟᱹᱱᱤᱡ ᱜᱮ ᱚᱱᱟ ᱨᱮᱭᱟᱜ ᱟᱢ ᱴᱷᱮᱱ ᱚᱱᱟ ᱨᱮᱭᱟᱜ ᱡᱟᱦᱟᱱ ᱩᱯᱨᱩᱢ ᱛᱟᱦᱮᱱ ᱛᱟᱢᱟ, ᱛᱚᱵᱮ ᱜᱮ ᱚᱱᱟ ᱨᱮᱭᱟᱜ ᱞᱟᱵᱷ ᱮᱢ ᱦᱟᱛᱟᱣᱟ᱾ ᱱᱤᱛ ᱟᱡᱟᱫ ᱵᱷᱟᱨᱚᱛ ᱠᱟᱛᱮ ᱦᱚᱸ ᱪᱮᱫ ᱞᱮᱠᱟᱢ ᱧᱮᱞ ᱮᱫᱟ, ᱵᱚᱞᱮ ᱟᱵᱚ ᱪᱮᱫ ᱚᱱᱟ ᱨᱩᱣᱟᱹ ᱦᱟᱹᱥᱩ, ᱨᱮᱸᱜᱮᱡ, ᱱᱚᱣᱟ ᱠᱚᱨᱮ ᱨᱮᱭᱟᱜ ᱜᱩᱞᱟᱢ ᱵᱚ ᱦᱮᱱᱟᱜ ᱵᱚᱱᱟ? ᱯᱟᱹᱦᱤᱞ ᱢᱟ ᱟᱡᱟᱫ ᱵᱷᱟᱨᱚᱛ ᱫᱤᱥᱚᱢ ᱨᱮ ᱥᱮ ᱟᱡᱟᱫ ᱱᱚᱣᱟ ᱟᱵᱚᱣᱟᱜ ᱨᱟᱡᱽ ᱧᱟᱢ ᱠᱟᱛᱮ ᱦᱚᱸ ᱚᱠᱟ ᱥᱯᱤᱰ ᱨᱮ, ᱚᱠᱟ ᱜᱟᱹᱛᱤ ᱛᱮ ᱱᱚᱰᱮ ᱟᱵᱚᱣᱟᱜ ᱵᱤᱠᱟᱥ ᱦᱩᱭᱩᱜ ᱡᱟᱹᱨᱩᱲ ᱛᱟᱦᱮᱸ ᱠᱟᱱᱟ, ᱚᱱᱠᱟ ᱞᱮᱠᱟᱱᱟᱜ ᱵᱟᱝ ᱦᱩᱭ ᱠᱟᱱᱟ ᱱᱤᱛ ᱫᱷᱟᱹᱵᱤᱡ ᱛᱮ᱾ ᱥᱟᱱᱟᱢ ᱠᱷᱚᱡ ᱞᱟᱦᱟᱨᱮᱧ ᱢᱮᱱᱟ ᱡᱮ ᱱᱚᱰᱮ ᱚᱠᱟ ᱫᱚ ᱱᱤᱛᱚᱜ ᱡᱷᱟᱲᱠᱷᱚᱸᱰ ᱨᱮ ᱜᱟᱴᱵᱟᱱᱫᱷᱟᱱ ᱥᱚᱨᱠᱟᱨ ᱪᱟᱞᱟᱜ ᱠᱟᱱᱟ, ᱛᱚ 2 ᱥᱟᱞ ᱠᱷᱚᱡ ᱱᱚᱰᱮᱱᱤᱡ ᱥᱚᱨᱠᱟᱨ ᱦᱚᱸ ᱠᱳᱵᱷᱤᱰ-19 ᱟᱜ ᱠᱷᱟᱹᱛᱤᱨ ᱛᱮ ᱛᱷᱚᱲᱟ ᱥᱤᱛᱷᱤᱞ ᱜᱮ ᱢᱮᱱᱟᱭ ᱛᱮ ᱚᱱᱟ ᱪᱷᱮᱛᱨᱚ ᱵᱤᱠᱟᱥ ᱞᱟᱹᱜᱤᱫ ᱡᱟᱹᱥᱛᱤ ᱵᱟᱭ ᱠᱩᱨᱩᱢᱩᱴᱩ ᱠᱟᱫᱟ᱾ ᱟᱫᱚ ᱚᱱᱟᱛᱮ ᱱᱤᱛ ᱫᱷᱟᱹᱵᱤᱡ ᱦᱚᱲ ᱦᱚᱸ ᱞᱟᱦᱟ ᱥᱮᱫ ᱠᱚᱭᱚᱜ ᱨᱮᱜᱮ ᱢᱮᱱᱟᱜ ᱞᱮᱭᱟ ᱟᱞᱮ, ᱠᱤ ᱥᱚᱨᱠᱟᱨ ᱡᱮᱢᱚᱱ ᱛᱤᱥ ᱱᱚᱰᱮ ᱟᱵᱚ ᱞᱟᱦᱟ ᱥᱮᱫ ᱟᱹᱭᱩᱨ ᱞᱟᱹᱜᱤᱫ ᱟᱯᱱᱟᱨᱟᱜ ᱥᱚᱨᱠᱟᱨ, ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱥᱟᱥᱚᱱ ᱫᱷᱟᱨᱟᱛᱮ ᱱᱚᱰᱮ ᱡᱮᱢᱚᱱ ᱟᱵᱚ ᱟᱹᱫᱤᱵᱟᱹᱥᱤ ᱥᱟᱱᱛᱷᱟᱞ ᱭᱟ ᱯᱟᱹᱲᱤᱭᱟᱹ ᱵᱚᱭᱦᱟ ᱠᱚᱣᱟᱜ ᱡᱟᱫᱟ ᱥᱮ ᱡᱟᱫᱟ ᱪᱮᱫ ᱞᱮᱠᱟᱛᱮ ᱞᱟᱦᱟᱱᱛᱤ ᱦᱩᱭ ᱫᱟᱲᱮᱭᱟᱜᱼᱟ, ᱚᱱᱠᱟᱱᱟᱜ ᱭᱳᱡᱚᱱᱟ ᱵᱮᱱᱟᱣ ᱦᱩᱭᱩᱜᱼᱟ, ᱚᱱᱠᱟᱱᱟᱜ ᱠᱟᱹᱢᱤ ᱠᱟᱹᱥᱱᱤ ᱦᱚᱨᱟᱛᱮ ᱟᱵᱚ ᱫᱚᱵᱚᱱ ᱞᱟᱦᱟ ᱫᱟᱲᱮᱭᱟᱜᱼᱟ᱾ ᱟᱨ ᱵᱟᱠᱷᱟᱡ ᱫᱚ ᱟᱹᱰᱤ ᱢᱩᱥᱠᱤᱞ ᱜᱮᱭᱟ᱾ ᱥᱟᱱᱟᱢ ᱠᱷᱚᱡ ᱟᱞᱮ ᱱᱚᱰᱮ ᱥᱳᱥᱟᱞ ᱣᱟᱨᱠᱟᱨ ᱦᱚᱸ ᱥᱮ ᱟᱞᱮ ᱡᱚᱛᱚ ᱟᱵᱚ ᱦᱚᱲ ᱠᱚᱲᱟᱣᱟᱜ ᱟᱞᱮᱭᱟᱜ ᱚᱱᱟ ᱟᱹᱭᱩᱨ ᱨᱮ ᱱᱚᱰᱮᱱ ᱠᱚ ᱦᱚᱲ ᱦᱚᱸᱞᱮ ᱟᱹᱭᱩᱨᱮᱫ ᱠᱚᱣᱟ, ᱡᱮᱢᱚᱱ ᱚᱞᱚᱜ ᱯᱟᱲᱦᱟᱜ ᱥᱮᱫ ᱛᱮᱠᱚ ᱞᱟᱜᱟᱜ, ᱞᱟᱦᱟᱜ ᱠᱚ᱾ ᱟᱨ ᱱᱚᱰᱮ ᱚᱠᱟ ᱫᱚ ᱥᱚᱨᱠᱟᱨᱮ ᱪᱮᱫ ᱠᱚ ᱢᱮᱱᱟ ᱡᱮ ᱵᱤᱠᱟᱥ ᱞᱟᱹᱜᱤᱫ ᱮ ᱠᱩᱨᱩᱢᱩᱴᱩᱭᱮᱫᱟ, ᱚᱱᱟ ᱠᱚ ᱡᱮᱢᱚᱱ ᱩᱱᱠᱩ ᱡᱟᱱᱠᱟᱨᱤ ᱞᱮ ᱮᱢᱟ ᱠᱚ ᱠᱟᱱᱟ᱾ ᱡᱟᱭᱜᱟ ᱡᱟᱭᱜᱟ ᱨᱮ ᱟᱞᱮ ᱱᱚᱝᱠᱟᱱᱟᱜ ᱠᱮᱢᱯ ᱞᱮ ᱦᱩᱭ ᱦᱚᱪᱚᱭᱮᱫᱟ ᱡᱮ ᱥᱚᱨᱠᱟᱨ ᱱᱚᱣᱟ ᱱᱚᱣᱟ ᱠᱚ ᱟᱹᱫᱤᱵᱟᱹᱥᱤ ᱪᱷᱮᱛᱨᱚ ᱨᱮ ᱡᱮ ᱵᱤᱠᱟᱥ ᱞᱟᱹᱜᱤᱫ ᱮ ᱠᱩᱨᱩᱢᱩᱴᱩ ᱠᱟᱫᱟ᱾ ᱚᱱᱟ ᱯᱮ ᱞᱟᱹᱭ ᱤᱫᱤ ᱟᱠᱚ ᱠᱟᱱᱟ, ᱞᱟᱹᱭ ᱪᱮᱫ ᱟᱠᱚ ᱠᱚᱣᱟ᱾ ᱦᱮᱸ᱾ ᱴᱷᱤᱠ ᱜᱮᱭᱟ, ᱟᱯᱮᱭᱟᱜ ᱠᱩᱨᱩᱢᱩᱴᱩ ᱞᱟᱦᱟ ᱤᱫᱤᱭ ᱯᱮ᱾ ᱦᱮᱸ, ᱡᱮᱢᱚᱱ ᱥᱚᱢᱚᱭ ᱞᱟᱜᱟᱜ, ᱢᱮᱱᱠᱷᱟᱱ ᱮᱱᱦᱚᱸ ᱵᱤᱠᱟᱥ ᱟᱨ ᱩᱱᱠᱩᱣᱟᱜ ᱞᱟᱦᱟᱱᱛᱤ ᱦᱩᱭ ᱫᱟᱲᱮᱭᱟᱜᱼᱟ᱾ ᱟᱭᱢᱟ ᱟᱭᱢᱟ ᱥᱟᱨᱦᱟᱣ ᱥᱩᱞᱮᱢᱟᱱ ᱥᱟᱨ᱾ ᱡᱚᱦᱟᱨ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱪᱤᱠᱟᱹᱭᱟ ᱮᱱᱛᱮᱫ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱰᱟᱭ ᱜᱮᱭᱟ? ᱵᱨᱮᱠ ᱛᱟᱭᱚᱢ ᱦᱮᱡ ᱥᱮᱴᱮᱨ ᱱᱟᱹᱧ ᱢᱤᱫᱴᱮᱱ ᱵᱟᱡᱟᱨ ᱨᱮ᱾ ᱚᱸᱰᱮ ᱞᱤᱴᱤᱯᱟᱲᱟ ᱠᱷᱚᱱᱤᱧ ᱩᱰᱩᱠ ᱱᱟ, ᱫᱟᱬᱟ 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 ᱛᱮ ᱥᱮᱴᱮᱨ ᱱᱟ ᱢᱤᱫᱴᱮᱱ ᱵᱟᱡᱟᱨ ᱨᱮ, ᱚᱠᱟ ᱨᱮᱫᱚ ᱦᱟᱴ ᱵᱟᱡᱟᱨ ᱞᱟᱜᱟᱣ ᱠᱟᱱᱟ, ᱟᱭᱢᱟ ᱞᱮᱠᱟᱱ ᱡᱤᱱᱤᱥ ᱠᱚ ᱟᱹᱠᱷᱨᱤᱧᱚᱜ ᱠᱟᱱᱟ᱾ ᱚᱱᱟ ᱵᱟᱡᱟᱨ ᱨᱮᱭᱟᱜ ᱛᱷᱚᱲᱟ ᱦᱟᱞᱪᱟᱞ ᱵᱚᱱ ᱧᱮᱞᱟ, ᱦᱚᱲ ᱠᱚᱣᱟᱜ ᱦᱟᱞᱪᱟᱞ ᱵᱚᱱ ᱧᱮᱞᱟ, ᱟᱨ ᱵᱚᱱ ᱵᱟᱰᱟᱭᱟ ᱡᱮ 15 ᱟᱜᱚᱥᱴ ᱞᱟᱹᱜᱤᱫ ᱱᱩᱠᱩᱣᱟᱜ ᱢᱚᱱᱮ ᱨᱮ ᱛᱤᱱᱟᱹᱜ ᱨᱟᱹᱥᱠᱟᱹ ᱢᱮᱱᱟᱜᱼᱟ᱾ ᱛᱷᱚᱲᱟ ᱯᱮᱲᱟ ᱵᱟ ᱱᱟᱥᱮᱱᱟᱜ, ᱯᱮᱲᱟ ᱜᱚ ᱱᱟᱥᱮᱱᱟᱜ ᱵᱩᱜᱤ ᱡᱩᱫᱟᱹ ᱵᱚᱱ ᱜᱟᱞᱢᱟᱨᱟᱣ ᱞᱟᱹᱜᱤᱫ ᱟᱹᱛᱩ ᱨᱮᱭᱟᱜ, ᱚᱲᱟᱜ ᱨᱮᱭᱟᱜ᱾ ᱪᱮᱫ ᱞᱮᱠᱟ ᱢᱮᱱᱟᱜ ᱯᱮᱭᱟ? ᱢᱚᱡᱽ ᱜᱮ᱾ ᱢᱚᱡᱽ ᱜᱮ? ᱪᱮᱫ ᱠᱚᱢ ᱟᱹᱜᱩ ᱟᱠᱟᱫᱟ? ᱱᱚᱣᱟ ᱞᱩᱵᱩᱜ ᱠᱟᱱᱟ᱾ ᱞᱩᱵᱩᱜ? ᱪᱮᱫ ᱞᱮᱠᱟᱢ ᱟᱹᱠᱷᱨᱤᱧᱟ ᱱᱚᱣᱟ ᱫᱚ? ᱪᱮᱫ ᱞᱮᱠᱟ, 20 ᱴᱟᱠᱟ, 10 ᱴᱟᱠᱟ ᱰᱟᱹᱞᱤᱡ᱾ ᱟᱪᱪᱷᱟ, ᱰᱟᱹᱞᱤᱡ ᱛᱮ ᱠᱚ ᱤᱭᱟᱹᱭᱟ? ᱟᱪᱪᱷᱟ, 15 ᱟᱜᱚᱥᱴ ᱵᱟᱵᱚᱫ ᱛᱮᱢ ᱵᱟᱰᱟᱭ ᱜᱮᱭᱟ? ᱪᱮᱫ ᱠᱟᱱᱟ 15 ᱟᱜᱚᱥᱴ? ᱪᱮᱫ ᱠᱟᱱᱟ 15 ᱟᱜᱚᱥᱴ? 15 ᱟᱜᱚᱥᱴ ᱦᱤᱞᱳᱜ ᱪᱮᱫ ᱠᱟᱱᱟ? ᱡᱷᱟᱱᱰᱟᱭᱟᱠᱚ ᱪᱮᱫ? ᱡᱷᱟᱱᱰᱟᱭᱟᱠᱚ᱾ ᱪᱮᱫᱟᱜ ᱠᱚ ᱡᱷᱟᱱᱰᱟᱭᱟ? ᱪᱮᱫᱟᱜ ᱠᱚ ᱡᱷᱟᱱᱰᱟᱭᱟ ᱛᱚ? ᱪᱮᱫᱟᱜ ᱠᱚ ᱡᱷᱟᱱᱰᱟᱭᱟ ᱚᱱᱟ? ᱢᱟᱥᱮ ᱟᱢ ᱯᱮᱲᱟ ᱠᱚ ᱞᱟᱹᱭ ᱛᱟᱞᱟᱝ ᱢᱮ, 15 ᱟᱜᱚᱥᱴ ᱡᱷᱟᱱᱰᱟ ᱠᱚᱢ ᱯᱷᱟᱨᱟᱣ ᱵᱟᱲᱟ ᱟᱠᱟᱫᱟ, ᱪᱮᱫᱟᱜ ᱠᱚ ᱢᱟᱱᱟᱣᱟ? ᱪᱮᱫᱟᱜ ᱠᱚ ᱢᱟᱱᱟᱣᱟ ᱛᱮ, ᱵᱚᱪᱷᱚᱨ ᱨᱮᱭᱟᱜ ᱠᱟᱱᱟ, ᱡᱷᱟᱱᱰᱟ ᱯᱷᱟᱨᱟᱣ ᱠᱚ ᱢᱟᱱᱟᱣᱟ᱾ ᱦᱮᱸ᱾ ᱢᱟᱱᱟᱣ ᱜᱮᱭᱟ ᱠᱚ᱾ ᱪᱮᱫ ᱠᱚᱠᱚ ᱪᱤᱠᱟᱹᱭᱟ ᱩᱱ ᱦᱤᱞᱳᱜ ᱫᱚ? ᱪᱮᱫ ᱠᱚᱠᱚ ᱪᱤᱠᱟᱹᱭᱟ ᱮᱱᱛᱮᱫ, ᱜᱤᱫᱽᱨᱟᱹ ᱠᱚ ᱡᱟᱨᱣᱟ ᱦᱚᱪᱚ ᱠᱚᱣᱟ, ᱯᱨᱟᱨᱛᱷᱱᱟ ᱪᱮᱫ ᱠᱚᱪᱚ ᱟᱭᱢᱟ ᱞᱮᱠᱟ ᱚᱱᱟ ᱦᱩᱭᱩᱜᱼᱟ᱾ ᱟᱪᱪᱷᱟ᱾ ᱟᱢᱮᱢ ᱥᱮᱱ ᱵᱟᱲᱟᱣ ᱟᱠᱟᱱ ᱜᱮᱭᱟ? ᱦᱮᱸ? ᱡᱷᱟᱱᱰᱟ ᱯᱷᱟᱨᱟᱣ ᱨᱮᱢ ᱥᱮᱱ ᱵᱟᱲᱟᱣ ᱟᱠᱟᱱ ᱜᱮᱭᱟ? ᱤᱧ ᱫᱚ ᱵᱟᱹᱧ ᱥᱮᱞᱮᱫ ᱵᱟᱲᱟᱣ ᱟᱠᱟᱱᱟ, ᱥᱮᱞᱮᱫ ᱫᱚ ᱵᱚᱞᱮ᱾ ᱱᱤᱛ ᱦᱟᱹᱵᱤᱡ ᱵᱟᱢ ᱥᱮᱞᱮᱫ ᱟᱠᱟᱱᱟ? ᱦᱮᱸ, ᱟᱫᱚ ᱜᱤᱫᱽᱨᱟᱹ ᱠᱚ ᱥᱮᱞᱮᱫ ᱠᱟᱱ ᱛᱤᱧᱟᱹ᱾ ᱦᱮᱸ᱾ ᱜᱤᱫᱽᱨᱟᱹ ᱠᱚ ᱥᱮᱞᱮᱫ ᱠᱟᱱ ᱛᱟᱢᱟ? ᱟᱪᱪᱷᱟ, ᱛᱚᱵᱮ ᱜᱤᱫᱽᱨᱟᱹ ᱠᱚᱜᱮ ᱦᱟᱸᱜ ᱠᱩᱞᱤ ᱵᱟᱰᱟᱭ ᱠᱚᱢ ᱢᱮ, ᱪᱮᱫᱟᱜ ᱠᱚ ᱯᱷᱟᱨᱟᱣᱟ ᱡᱷᱟᱱᱰᱟ? ᱦᱮᱸ, ᱱᱚᱰᱮ ᱠᱚ ᱟᱭᱢᱟ ᱦᱚᱲ ᱠᱚ ᱫᱩᱲᱩᱵ ᱵᱟᱲᱟᱣ ᱠᱟᱱᱟ, ᱯᱮᱲᱟ ᱠᱚ, ᱱᱩᱠᱩ ᱦᱚᱸ ᱛᱷᱚᱲᱟ 15 ᱟᱜᱚᱥᱴ ᱵᱟᱵᱚᱫ ᱛᱮᱧ ᱠᱩᱞᱤ ᱞᱮᱠᱚ ᱜᱮ᱾ ᱥᱠᱩᱞ ᱵᱮᱱ ᱥᱮᱱ ᱠᱟᱱ ᱜᱮᱭᱟ ᱵᱤᱴᱤ? ᱥᱠᱩᱞᱮᱢ ᱥᱮᱱ ᱠᱟᱱ ᱜᱮᱭᱟ? ᱦᱮᱸ? ᱞᱟᱹᱭ ᱢᱮ᱾ ᱵᱟᱢ? ᱵᱟᱝ᱾ 15 ᱟᱜᱚᱥᱴ ᱵᱟᱰᱟᱭ ᱜᱮᱭᱟ? ᱡᱷᱟᱱᱰᱟ ᱯᱷᱟᱨᱟᱢ ᱥᱮᱱ ᱵᱟᱲᱟᱣ ᱠᱟᱱ ᱜᱮᱭᱟ? ᱵᱟᱝ᱾ ᱥᱚᱱᱤᱵᱟᱨ ᱠᱚ᱾ ᱦᱮᱸ? ᱥᱚᱱᱤᱵᱟᱨ ᱠᱚ᱾ ᱥᱚᱱᱤᱵᱟᱨ? 15 अगस्त ᱛᱮ ᱥᱚᱱᱤᱵᱟᱨ ᱠᱚ᱾ हाँ। जाएंगे झंडा फहराने? कौन का गाँव, कौन गाँव? कौन गांव में? पहले गए हैं? नहीं गए। नहीं गए हैं? ये हमारे कुछ लोगों से बात हो रही थी। ᱱᱚᱰᱮ ᱵᱚᱱ ᱜᱟᱞᱢᱟᱨᱟᱣ ᱠᱮᱫᱟ, ᱵᱟᱰᱟᱭ ᱠᱮᱫᱟ ᱵᱚᱱ, ᱟᱨᱦᱚᱸ ᱛᱷᱚᱲᱟ ᱵᱚᱱ ᱵᱟᱰᱟᱭᱟ᱾ ᱱᱚᱣᱟ ᱵᱟᱰᱟᱭ ᱯᱮᱲᱟ, ᱱᱚᱣᱟ ᱛᱤᱱᱟᱹᱜ ᱟᱯᱥᱳᱥ ᱨᱮᱭᱟᱜ ᱠᱟᱛᱷᱟ ᱠᱟᱱᱟ ᱡᱮ ᱵᱷᱟᱨᱚᱛ ᱫᱤᱥᱚᱢ ᱟᱡᱟᱫ ᱠᱟᱛᱮ ᱱᱩᱱᱟᱹᱜ ᱵᱚᱪᱷᱚᱨ ᱦᱩᱭᱱᱟ, ᱱᱩᱱᱟᱹᱜ ᱵᱚᱪᱷᱚᱨ ᱛᱟᱭᱚᱢ ᱦᱚᱸ ᱱᱤᱛ ᱦᱟᱹᱵᱤᱡ 15 ᱟᱜᱚᱥᱴ ᱪᱮᱫᱟᱜ ᱵᱚ ᱡᱷᱟᱱᱰᱟ ᱵᱚ ᱯᱷᱮᱨᱟᱣ ᱠᱟᱱᱟ, ᱱᱚᱣᱟ ᱫᱚ ᱦᱚᱲ ᱵᱟᱵᱚᱱ ᱞᱟᱹᱭ ᱪᱮᱫ ᱟᱠᱟᱫ ᱠᱚᱣᱟ, ᱵᱟᱵᱚᱱ ᱵᱟᱰᱟᱭ ᱦᱚᱪᱚ ᱟᱠᱟᱫ ᱠᱚᱣᱟ, ᱥᱮ ᱵᱟᱠᱚ ᱵᱟᱰᱟᱭᱟ᱾ ᱪᱮᱫᱟᱜ ᱪᱚ ᱵᱟᱠᱚ ᱵᱟᱰᱟᱭ, ᱥᱮ ᱪᱮᱫᱟᱜ ᱪᱚ ᱠᱚ ᱵᱟᱠᱚ ᱵᱟᱰᱟᱭ ᱞᱮ, ᱱᱚᱣᱟ ᱜᱩᱱᱟᱹᱱ ᱨᱮᱭᱟᱜ, ᱱᱚᱣᱟ ᱦᱩᱫᱤᱥ ᱨᱮᱭᱟᱜ ᱡᱟᱹᱨᱩᱲ ᱠᱟᱱᱟ ᱡᱮ ᱟᱵᱚ ᱫᱤᱥᱚᱢ ᱨᱮᱭᱟᱜ ᱡᱚᱛᱚ ᱠᱷᱚᱱ ᱢᱟᱨᱟᱝ ᱯᱚᱨᱚᱵᱽ 15 ᱟᱜᱚᱥᱴ ᱟᱨ 26 ᱡᱟᱱᱩᱣᱟᱨᱤ, ᱱᱚᱣᱟ ᱠᱚ ᱨᱮᱭᱟᱜ ᱪᱮᱫ ᱢᱟᱱ ᱢᱮᱱᱟᱜᱼᱟ, ᱪᱮᱫᱟᱜ ᱠᱚ ᱢᱟᱱᱟᱣᱟ, ᱱᱚᱣᱟ ᱫᱚ ᱱᱤᱛ ᱦᱟᱹᱵᱤᱡ ᱵᱟᱵᱚᱱ ᱱᱩᱠᱩ ᱦᱚᱲ ᱴᱷᱮᱱ ᱤᱫᱤ ᱥᱮᱴᱮᱨ ᱟᱠᱟᱫᱟ᱾ ᱱᱚᱣᱟ ᱤᱭᱟᱹᱛᱮ, ᱪᱮᱫᱟᱜ ᱡᱮ ᱱᱩᱠᱩ ᱫᱚ ᱟᱵᱚ ᱫᱚ ᱵᱤᱠᱟᱥ ᱨᱮᱭᱟᱜ ᱰᱟᱦᱟᱨ ᱨᱮ ᱛᱟᱭᱚᱢ ᱵᱚᱱ ᱫᱚᱦᱚ ᱠᱮᱫ ᱠᱚᱣᱟ, ᱛᱟᱭᱚᱢ ᱠᱚ ᱛᱟᱦᱮᱸᱭᱮᱱᱟ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱠᱚ ᱤᱱᱟᱹᱜᱮ᱾ ᱪᱤᱠᱟᱹᱭᱟ ᱮᱱᱛᱮ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱰᱟᱭ ᱜᱮᱭᱟ? ᱱᱚᱰᱮ ᱦᱟᱴ ᱵᱟᱡᱟᱨ ᱨᱮ ᱦᱚᱲ ᱥᱟᱢᱟᱱ ᱡᱤᱱᱤᱥ ᱠᱚᱠᱚ ᱠᱤᱨᱤᱧ ᱠᱚ ᱥᱮᱴᱮᱨ ᱠᱟᱱᱟ, ᱵᱟᱡᱟᱨᱚᱜ ᱠᱟᱱᱟ ᱠᱚ, ᱥᱟᱢᱟᱱ ᱠᱚᱠᱚ ᱦᱟᱛᱟᱣ ᱮᱫᱟ᱾ ᱦᱮᱸ, ᱟᱭᱢᱟ ᱞᱮᱠᱟᱱ ᱡᱚ ᱵᱟᱦᱟ ᱠᱚ ᱟᱹᱠᱷᱨᱤᱧᱚᱜ ᱠᱟᱱᱟ, ᱱᱚᱣᱟ ᱠᱚ ᱨᱮᱭᱟᱜ ᱫᱚᱨ ᱫᱟᱢ ᱠᱚ ᱠᱩᱞᱤ ᱠᱟᱱᱟ᱾ ᱮᱫᱟ ᱯᱮᱲᱟ ᱜᱚ, ᱢᱟ, ᱦᱟᱯᱮ, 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 ᱟᱞᱚ ᱯᱮ ᱪᱟᱞᱟᱜᱼᱟ᱾ ᱟᱯᱮ ᱴᱷᱮᱡ ᱜᱮᱛᱚ ᱧᱟᱯᱟᱢᱚᱜ ᱤᱧ ᱦᱮᱡ ᱠᱟᱱᱟ, ᱟᱯᱮ ᱜᱮᱯᱮ ᱫᱟᱹᱲ ᱠᱷᱟᱱ ᱤᱧ ᱴᱷᱮᱡ ᱫᱚ ᱪᱤᱠᱟᱹ, ᱚᱠᱚᱭ ᱥᱚᱸᱜᱮ ᱤᱧ ᱜᱟᱞᱢᱟᱨᱟᱣᱟ, ᱚᱠᱚᱭ ᱥᱚᱸᱜᱮ ᱠᱩᱞᱤ ᱵᱩᱡᱷᱟᱹᱣ ᱠᱚᱣᱟ? ᱵᱟᱡᱟᱨᱮᱢ ᱦᱮᱡ ᱠᱟᱱᱟ, ᱪᱮᱫ ᱠᱚᱢ ᱦᱟᱛᱟᱣ ᱠᱮᱫᱟ? ᱟᱹᱣᱨᱤᱧ ᱦᱟᱛᱟᱣᱟ᱾ ᱟᱹᱣᱨᱤᱢ ᱦᱟᱛᱟᱣᱟ? ᱟᱹᱣᱨᱤ᱾ ᱟᱪᱪᱷᱟ, ᱢᱤᱫᱴᱮᱱ ᱫᱤᱥᱚᱢ ᱨᱮᱭᱟᱜ ᱢᱟᱨᱟᱝ ᱯᱚᱨᱚᱵᱽ ᱥᱮᱴᱮᱨᱚᱜ ᱠᱟᱱᱟ, 15 ᱟᱜᱚᱥᱴ, ᱥᱚᱛᱚᱱᱛᱨᱚᱛᱟ ᱫᱤᱵᱚᱥ, ᱯᱷᱩᱨᱜᱟᱹᱞ ᱫᱤᱵᱚᱥ, ᱚᱱᱟ ᱯᱷᱩᱨᱜᱟᱹᱞ ᱫᱤᱱ ᱠᱟᱱ ᱛᱟᱵᱚᱱᱟ᱾ ᱪᱮᱫ ᱚᱱᱟ ᱵᱟᱵᱚᱛᱮᱢ ᱵᱟᱰᱟᱭᱟ? ᱵᱟᱹᱧ ᱵᱟᱰᱟᱭᱟ᱾ ᱵᱟᱢ ᱠᱩᱞᱤ ᱵᱟᱲᱟ ᱞᱮᱫ ᱠᱚᱣᱟ? ᱵᱟᱹᱧ ᱠᱩᱞᱤ ᱵᱟᱲᱟ ᱞᱮᱫ ᱠᱚᱣᱟ᱾ ᱪᱮᱫᱟᱜ ᱵᱚᱱ ᱢᱟᱱᱟᱣᱟ ᱚᱱᱟ 15 ᱟᱜᱚᱥᱴ ᱫᱚ? ᱪᱮᱫᱟᱜ ᱵᱚᱱ ᱢᱟᱱᱟᱣᱟ ᱮᱱᱛᱮᱫ? ᱱᱩᱱᱟᱹᱜ ᱩᱢᱮᱨ ᱦᱩᱭᱮᱱ ᱛᱟᱢᱟ, ᱱᱤᱛ ᱦᱟᱹᱵᱤᱡ ᱵᱟᱢ ᱟᱸᱡᱚᱢ ᱞᱮᱫᱟ, ᱵᱟᱢ ᱥᱮᱱ ᱞᱮᱱᱟ? ᱵᱟᱹᱧ ᱪᱟᱞᱟᱣ ᱞᱮᱱᱟ ᱮᱱᱛᱮᱫ᱾ ᱟᱸᱡᱚᱢ ᱵᱟᱠᱷᱟᱡ ᱫᱚ᱾ ᱪᱮᱫᱟᱜ ᱠᱚ ᱢᱟᱱᱟᱣᱟ ᱚᱱᱟ ᱫᱚ? ᱪᱮᱫ ᱠᱚ ᱪᱤᱠᱟᱹᱭᱟ ᱩᱱ ᱦᱤᱞᱳᱜ ᱫᱚ? ᱱᱚᱣᱟ ᱨᱮᱭᱟᱜ ᱡᱚᱵᱟᱵ ᱟᱵᱮᱱ ᱢᱟᱨᱟᱝᱵᱟ, ᱢᱟᱥᱮ ᱛᱤᱸᱜᱩ ᱞᱮᱱ ᱵᱮᱱ᱾ ᱳ, ᱠᱤᱥᱟᱹᱨᱤ ᱮᱢᱟᱭ ᱠᱟᱱᱟ᱾ ᱪᱮᱫ ᱞᱮᱠᱟ ᱫᱚᱨ ᱮᱢ ᱮᱢᱟᱭ ᱠᱟᱱᱟ? ᱮᱢᱟᱭ ᱠᱟᱹᱱᱟᱹᱧ 20 ᱴᱟᱠᱟ᱾ 20 ᱴᱟᱠᱟ ᱫᱚᱨ? ᱟᱪᱪᱷᱟ᱾ ᱟᱪᱪᱷᱟ, ᱱᱚᱣᱟ ᱥᱚᱛᱚᱱᱛᱨᱚ ᱫᱤᱵᱚᱥ, 15 ᱟᱜᱚᱥᱴ, ᱯᱷᱩᱨᱜᱟᱹᱞ ᱫᱤᱱ, ᱱᱚᱣᱟ ᱵᱟᱵᱚᱛ ᱛᱮᱢ ᱵᱟᱰᱟᱭ ᱧᱚᱜ ᱠᱟᱱᱟ? ᱵᱟᱝ, ᱟᱞᱮ ᱫᱚ ᱪᱮᱫ ᱦᱚᱸ ᱵᱟᱞᱮ ᱵᱟᱲᱟᱭᱟ᱾ ᱦᱮᱸ᱾ ᱚᱱᱟ 15 ᱟᱜᱚᱥᱴ ᱦᱤᱞᱳᱜ ᱡᱷᱟᱱᱰᱟ ᱯᱷᱟᱨᱟᱣ ᱫᱚ ᱵᱟᱯᱮ ᱥᱮᱱᱚᱜᱼᱟ? ᱚᱠᱟᱨᱮ ᱮᱱᱛᱮᱫ ᱞᱮ ᱪᱟᱞᱟᱜᱼᱟ ᱵᱮᱵᱟᱰᱟᱭ ᱛᱮᱫᱚ? ᱚᱱᱮ ᱚᱱᱠᱟ ᱟᱨᱵᱮᱱ ᱯᱷᱳᱴᱳᱭᱮᱫᱤᱧᱟ ᱵᱚᱞᱮ᱾ ᱦᱮᱸ᱾ ᱵᱟᱢ ᱥᱮᱱ ᱵᱟᱲᱟᱣ ᱠᱟᱱᱟ? ᱵᱟᱝ᱾ 15 ᱟᱜᱚᱥᱴ ᱵᱟᱵᱚᱫ ᱛᱮᱢ ᱵᱟᱲᱟᱭᱟ? ᱚᱱᱟ ᱠᱚᱨᱮᱱᱟᱜ ᱫᱚ ᱵᱟᱹᱧ ᱵᱟᱲᱟᱭᱟ ᱤᱧ ᱫᱚ, 15 ᱟᱜᱚᱥᱴ ᱵᱟᱵᱚᱫ ᱨᱮ᱾ ᱦᱮᱸ, ᱚᱱᱟ ᱫᱚᱧ ᱵᱟᱲᱟᱭ ᱜᱮᱭᱟ ᱛᱮ, ᱡᱷᱟᱱᱰᱟ ᱯᱷᱟᱨᱟ ᱫᱚ ᱦᱩᱭᱩᱜ ᱜᱮᱭᱟ ᱵᱚᱞᱮ᱾ ᱦᱮᱸ᱾ ᱛᱤᱥ ᱠᱚ, ᱪᱮᱫ ᱠᱚ ᱪᱤᱠᱟᱹᱭᱟ ᱩᱱ ᱦᱤᱞᱳᱜ ᱫᱚ? ᱚᱠᱟ ᱠᱚᱨᱮ, ᱡᱮᱭᱥᱮ ᱱᱚᱰᱮ ᱚᱱᱟ ᱯᱟᱰᱮᱨᱠᱚᱞᱟ ᱨᱮ, ᱵᱮᱝᱠ ᱠᱚᱨᱮ, ᱥᱠᱩᱞ ᱠᱚᱨᱮ, ᱚᱱᱟ ᱠᱚᱨᱮ ᱠᱚ ᱯᱟᱦᱨᱟᱭᱟ, ᱡᱷᱟᱱᱰᱟ ᱯᱟᱦᱨᱟᱭᱟ᱾ ᱥᱮᱱ ᱵᱟᱲᱟ ᱟᱠᱟᱱ ᱜᱮᱭᱟᱢ? ᱦᱮᱸ, ᱛᱷᱚᱲᱟ ᱠᱟᱹᱴᱤᱡ ᱧᱚᱜ ᱨᱮ ᱥᱠᱩᱞ ᱠᱚᱨᱮ ᱛᱟᱦᱮᱱ ᱡᱚᱠᱷᱟᱡ ᱤᱧ ᱪᱟᱞᱟᱣ ᱵᱟᱲᱟ ᱟᱠᱟᱱᱟ᱾ ᱦᱮᱸ᱾ ᱤᱱᱟᱹᱜᱤᱧ ᱵᱟᱲᱟᱭᱟ᱾ ᱞᱟᱹᱰᱩ ᱡᱚᱢᱮᱢ ᱥᱮᱱ ᱠᱟᱱ ᱛᱟᱦᱮᱱᱟ? ᱦᱮᱸ, ᱡᱟᱜᱮ ᱪᱚᱠᱞᱮᱴ ᱠᱚ ᱮᱢ ᱵᱟᱲᱟᱜ ᱠᱟᱱ ᱛᱟᱦᱮᱱᱟ᱾ ᱦᱮᱸ᱾ ᱢᱟᱦᱟᱥᱚᱭ ᱪᱚᱠᱞᱮᱴ ᱠᱚ ᱮᱢᱚᱜᱼᱟ, ᱤᱱᱟᱹᱜᱮ᱾ ᱞᱟᱹᱰᱩ, ᱱᱮᱛᱟᱨ ᱞᱮᱠᱟ ᱞᱟᱹᱰᱩ ᱛᱚ ᱟᱨ ᱵᱟᱠᱚ ᱟᱹᱜᱩᱭᱮᱫ ᱠᱟᱱ ᱛᱟᱦᱮᱱᱟ, ᱠᱷᱟᱹᱞᱤ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱟᱪᱪᱷᱟ᱾ ᱟᱫᱚ ᱱᱮᱛᱟᱨ ᱫᱚ ᱵᱟᱢ ᱢᱚᱱᱮᱭᱟᱢ ᱠᱟᱱᱟ ᱥᱮᱱᱚᱜ ᱫᱚ? ᱚᱱᱟ ᱠᱚᱨᱮᱱᱟᱜ ᱫᱚᱧ ᱵᱷᱟᱜᱟᱣ ᱮᱱᱟ ᱮᱱᱛᱮ, ᱱᱤᱛᱚᱜ ᱫᱚ ᱱᱚᱣᱟᱴᱟᱜ ᱠᱟᱹᱢᱤᱨᱮᱢ ᱞᱟᱜᱟᱣ ᱮᱱᱟ᱾ ᱦᱮᱸ᱾ ᱟᱪᱪᱷᱟ, ᱪᱮᱫᱟᱜ ᱠᱚ ᱯᱟᱦᱨᱟᱣᱟ? ᱱᱚᱣᱟᱢ ᱦᱩᱫᱤᱥ ᱵᱟᱲᱟᱣ ᱠᱟᱫᱟ, ᱟᱸᱡᱚᱢ ᱵᱟᱲᱟᱣ ᱠᱟᱫᱟ, ᱪᱮᱫᱟᱜ ᱠᱚ ᱯᱟᱦᱨᱟ ᱫᱚ ᱪᱮᱫᱟᱜ ᱪᱚ ᱢᱤᱫᱴᱮᱡ ᱞᱟᱹᱴᱩ ᱦᱚᱲᱟᱜ ᱢᱤᱫᱴᱮᱡ ᱡᱚᱱᱚᱢ ᱫᱤᱱ ᱠᱟᱱᱟ ᱠᱟᱛᱷᱟᱭ᱾ ᱟᱪᱪᱷᱟ᱾ ᱟᱫᱚ ᱚᱱᱟᱧ ᱵᱟᱲᱟᱭᱟ, ᱤᱧ ᱫᱚ ᱡᱟᱦᱟᱱᱟᱜ ᱫᱚ ᱵᱟᱹᱧ ᱵᱟᱲᱟᱭᱟ᱾ ᱚᱱᱟ ᱫᱚ ᱢᱟ ᱩᱱᱤᱭᱟᱜ ᱡᱟᱱᱟᱢ ᱫᱤᱱ ᱛᱟᱦᱮᱸ ᱠᱟᱱᱟ, ᱟᱫᱚ ᱚᱱᱟ ᱦᱤᱞᱳᱜ ᱚᱱᱟ ᱛᱮᱠᱚ ᱢᱟᱱᱟᱣ ᱮᱫᱟ᱾ ᱛᱚ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱪᱤᱠᱟᱹᱭᱟ ᱮᱱᱛᱮ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱰᱟᱭ ᱜᱮᱭᱟ? ᱟᱨ ᱱᱚᱝᱠᱟ ᱜᱮ ᱦᱚᱲ ᱠᱚ ᱛᱩᱞᱩᱡ ᱠᱷᱚᱵᱚᱨ, ᱥᱚᱢᱟᱪᱟᱨ, ᱦᱟᱞᱪᱟᱞ ᱵᱟᱰᱟᱭ ᱵᱟᱰᱟᱭ ᱛᱮ ᱥᱟᱞᱯᱟᱛᱨᱟᱧ ᱦᱮᱡ ᱥᱮᱴᱮᱨ ᱮᱱᱟ᱾ ᱟᱨ ᱱᱚᱰᱮ ᱢᱟᱹᱡᱷᱤ ᱦᱟᱲᱟᱢ ᱥᱟᱶᱛᱮ ᱟᱛᱳ ᱨᱮᱱ ᱡᱩᱣᱟᱹᱱ ᱠᱚᱲᱟ ᱠᱚ ᱢᱮᱱᱟᱜ ᱠᱚᱣᱟ, ᱥᱟᱱᱟᱢ ᱠᱚ ᱢᱮᱱᱟᱜ ᱠᱚᱣᱟ᱾ ᱟᱨ ᱱᱩᱠᱩ ᱴᱷᱮᱱ ᱠᱷᱚᱱ ᱜᱟᱞᱢᱟᱨᱟᱣ ᱠᱟᱛᱮᱧ ᱵᱟᱰᱟᱭᱟ ᱡᱮ ᱟᱡᱟᱫᱤ ᱠᱮ ᱱᱩᱱᱟᱹᱜ ᱵᱚᱪᱷᱚᱨ ᱵᱟᱫ ᱟᱵᱚᱣᱟᱜ ᱟᱛᱳ, ᱟᱵᱚᱣᱟᱜ ᱥᱚᱢᱟᱡᱽ ᱛᱤᱱᱟᱹᱜ ᱵᱤᱠᱟᱥ ᱨᱮᱭᱟᱜ ᱰᱟᱦᱟᱨ ᱨᱮ ᱛᱟᱲᱟᱢ ᱞᱟᱦᱟᱭᱮᱱᱟ ᱥᱮ ᱛᱟᱲᱟᱢ ᱛᱟᱭᱚᱢ ᱜᱮ ᱢᱮᱱᱟᱜ ᱵᱚᱱᱟ᱾ ᱢᱤᱫ ᱥᱮᱫ ᱠᱷᱚᱱ ᱮᱦᱚᱵᱟ᱾ ᱱᱩᱱᱟᱹᱜ ᱦᱚᱲ ᱢᱮᱱᱟᱜ ᱠᱚᱣᱟ, ᱥᱟᱱᱟᱢ ᱱᱚᱰᱮ ᱫᱩᱲᱩᱵ ᱡᱟᱨᱣᱟ ᱠᱟᱱᱟ ᱵᱚᱱ ᱱᱚᱣᱟ ᱤᱭᱟᱹᱛᱮ, ᱱᱚᱣᱟ ᱵᱟᱰᱟᱭ ᱞᱟᱹᱜᱤᱫ ᱡᱮ ᱟᱵᱚᱣᱟᱜ ᱥᱟᱱᱛᱷᱟᱞ ᱯᱟᱨᱜᱟᱱᱟ ᱟᱨ ᱱᱚᱣᱟ ᱚᱠᱟ ᱫᱚ ᱜᱟᱲ ᱠᱟᱱ, ᱱᱚᱣᱟ ᱱᱚᱰᱮ ᱠᱷᱚᱱ ᱟᱡᱟᱫᱤ ᱨᱮᱭᱟᱜ ᱯᱷᱩᱨᱜᱟᱹᱞ ᱞᱟᱹᱜᱤᱫ ᱯᱟᱦᱞᱟ ᱟᱱᱫᱳᱞᱚᱱ ᱦᱩᱭ ᱞᱮᱱᱟ᱾ ᱟᱯᱮ ᱦᱚᱸᱯᱮ ᱵᱟᱰᱟᱭ ᱜᱮᱭᱟ ᱡᱮ ᱥᱤᱫᱩ ᱠᱟᱹᱱᱦᱩ, ᱛᱤᱞᱠᱟᱹ ᱢᱟᱹᱡᱷᱤ ᱟᱜ ᱥᱟᱨ ᱛᱮ ᱞᱟᱹᱲᱦᱟᱹᱭ ᱠᱟᱛᱮ ᱤᱝᱨᱮᱡᱽ ᱥᱚᱸᱜᱮ ᱟᱡᱟᱫᱤ ᱞᱟᱹᱜᱤᱫ ᱠᱚ ᱞᱟᱹᱲᱦᱟᱹᱭ ᱞᱮᱱᱟ᱾ ᱟᱨ ᱱᱤᱛ ᱚᱠᱟ ᱞᱟᱹᱲᱦᱟᱹᱭ ᱠᱟᱱ ᱚᱱᱟ ᱪᱷᱮᱛᱨᱚ ᱨᱮ, ᱚᱱᱟ ᱮᱞᱟᱠᱟ ᱨᱮ ᱛᱤᱱᱟᱹᱜ ᱵᱤᱠᱟᱥ ᱦᱩᱭ ᱠᱟᱱᱟ, ᱱᱚᱣᱟ ᱵᱟᱰᱟᱭ ᱡᱚᱝ ᱞᱟᱹᱜᱤᱫ ᱜᱮ ᱤᱧ ᱦᱮᱡ ᱟᱠᱟᱱᱟ᱾ ᱟᱵᱮᱱᱟᱜ ᱵᱟᱰᱟᱭ ᱛᱮ ᱥᱮ ᱟᱵᱮᱱᱟᱜ ᱵᱩᱡᱷᱟᱹᱣ ᱛᱮ ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? ᱵᱚᱞᱮ ᱤᱱᱟᱹᱜ ᱵᱚᱪᱷᱚᱨ ᱯᱟᱨᱚᱢ ᱠᱟᱛᱮ ᱨᱮᱦᱚᱸ ᱮᱱᱛᱮ ᱟᱵᱚ ᱦᱚᱲ ᱦᱚᱯᱚᱱᱟᱜ ᱢᱚᱛᱟᱵᱤᱠ ᱫᱚ ᱤᱱᱟᱹᱜ ᱵᱤᱠᱟᱥ ᱫᱚ ᱵᱟᱝ ᱦᱩᱭ ᱠᱟᱱᱟ᱾ ᱪᱮᱫᱟᱜ ᱥᱮ ᱦᱚᱲ ᱦᱚᱯᱚᱱ ᱫᱚ ᱱᱤᱛ ᱦᱟᱹᱵᱤᱡ ᱟᱹᱰᱤ ᱛᱟᱭᱱᱚᱢ ᱨᱮ ᱢᱮᱱᱟᱜ ᱵᱚᱱᱟ᱾ ᱢᱮᱱᱠᱷᱟᱱ ᱟᱵᱚ ᱞᱟᱦᱟᱜ ᱞᱟᱹᱜᱤᱫ ᱛᱷᱚᱲᱟ ᱜᱟᱱ ᱦᱚᱲ ᱦᱚᱯᱚᱱ ᱮᱠᱡᱩᱴᱛᱟ ᱦᱩᱭᱩᱜᱼᱟ, ᱛᱚᱵᱮ ᱟᱹᱱᱤᱡ ᱜᱮ ᱟᱵᱚᱣᱟᱜ ᱫᱤᱥᱚᱢ ᱞᱟᱦᱟᱜ ᱛᱟᱵᱚᱱᱟ ᱟᱨ ᱵᱤᱠᱟᱥ ᱦᱩᱭᱩᱜ ᱛᱟᱵᱚᱱᱟ᱾ ᱟᱵᱮᱱᱟᱜ ᱱᱚᱡᱚᱨ ᱨᱮ ᱪᱮᱫᱟᱜ ᱵᱟᱝ ᱞᱟᱦᱟ ᱞᱮᱱᱟ ᱟᱵᱚᱣᱟᱜ ᱥᱚᱢᱟᱡᱽ? ᱪᱮᱫᱟᱜ ᱛᱟᱭᱚᱢ ᱜᱮ ᱛᱟᱦᱮᱸᱭᱮᱱᱟ? ᱟᱵᱚ ᱦᱚᱲ ᱦᱚᱯᱚᱱᱟᱜ ᱮᱠᱛᱟ ᱱᱤᱛᱚᱜ ᱵᱟᱹᱱᱩᱜᱼᱟ ᱞᱟᱦᱟ ᱞᱮᱠᱟ᱾ ᱞᱟᱦᱟ ᱫᱚ ᱟᱹᱰᱤ ᱮᱠᱛᱟ ᱠᱚ ᱛᱟᱦᱮᱱ ᱠᱟᱱ ᱛᱟᱦᱮᱸᱫ, ᱥᱤᱫᱩ ᱠᱟᱹᱱᱦᱩ ᱵᱤᱫᱟᱹᱞ ᱨᱮᱫᱚᱧ ᱟᱸᱡᱚᱢᱮᱫ ᱛᱟᱦᱮᱸᱧ, ᱟᱨ ᱱᱤᱛᱚᱜ ᱫᱚ ᱚᱱᱠᱟ ᱮᱠᱛᱟ ᱵᱟᱹᱱᱩᱜ ᱛᱟᱵᱚᱱᱟ᱾ ᱦᱚᱲ ᱦᱚᱯᱚᱱ ᱦᱟᱺᱰᱤ ᱯᱟᱹᱣᱨᱟᱹ ᱧᱩ ᱠᱟᱛᱮ ᱦᱟᱸᱰᱮ ᱱᱟᱰᱮ ᱵᱚᱱ ᱜᱩᱲᱫᱟᱹᱣ ᱵᱟᱲᱟᱭ ᱠᱟᱱᱟ᱾ ᱥᱮ ᱱᱚᱣᱟ ᱦᱚᱸ ᱠᱟᱱᱟ ᱡᱮ ᱵᱚᱞᱮ ᱚᱱᱟ ᱨᱮᱭᱟᱜ ᱦᱩᱫᱤᱥ ᱵᱟᱹᱱᱩᱜ ᱛᱟᱵᱚᱱᱟ, ᱥᱮ ᱚᱱᱟ ᱨᱮᱭᱟᱜ ᱥᱳᱪ ᱵᱟᱹᱱᱩᱜ ᱛᱟᱵᱚᱱᱟ? ᱥᱳᱪ ᱦᱚᱸ ᱵᱟᱹᱱᱩᱜᱼᱟ, ᱦᱩᱫᱤᱥ ᱠᱚ ᱚᱱᱟ ᱫᱚ ᱱᱤᱛᱚᱜ ᱵᱟᱵᱚᱱ ᱦᱩᱫᱤᱥᱮᱫ ᱠᱟᱱᱟ᱾ ᱚᱱᱟ ᱪᱮᱫ ᱞᱮᱠᱟ ᱟᱵᱚ ᱦᱚᱲ ᱦᱚᱯᱚᱱ ᱞᱟᱦᱟ ᱥᱮᱫ ᱵᱚᱱ ᱛᱟᱲᱟᱢᱟ, ᱡᱟᱦᱟᱸᱭ ᱞᱟᱦᱟ ᱥᱮᱫ ᱛᱟᱲᱟᱢᱮᱫ ᱠᱷᱟᱱ ᱩᱱᱤ ᱫᱚ ᱥᱟᱯᱳᱨᱴ ᱵᱟᱵᱚᱱ ᱮᱢᱟᱣᱟᱭᱟ᱾ ᱦᱮᱸ ᱥᱮ, ᱚᱱᱟ ᱠᱷᱟᱹᱛᱤᱨ ᱛᱮ ᱱᱤᱛᱚᱜ ᱛᱟᱭᱱᱚᱢ ᱜᱮ ᱢᱮᱱᱟᱜ ᱵᱚᱱᱟ᱾ ᱟᱵᱮᱱ ᱡᱟᱦᱟᱱᱟᱜ ᱵᱮᱱ ᱞᱟᱹᱭ ᱥᱚᱫᱚᱨᱟ? ᱱᱚᱣᱟ ᱤᱧ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱵᱚᱞᱮ ᱡᱮᱭᱥᱮ ᱟᱞᱮ ᱟᱹᱛᱩ ᱨᱮᱱ ᱜᱮ ᱡᱟᱦᱟᱸᱭ ᱟᱢᱫᱟᱡᱮᱭᱟ ᱵᱚᱞᱮ ᱛᱤᱦᱤᱧ ᱪᱟᱥᱟᱜ ᱦᱚᱸ ᱵᱚᱞᱮ ᱪᱟᱥᱟᱜ ᱠᱟᱱ ᱠᱷᱟᱡ, ᱩᱱᱤ ᱫᱟᱵᱟᱣ ᱞᱟᱹᱜᱤᱫ ᱵᱚᱞᱮ ᱠᱩᱨᱩᱢᱩᱴᱩᱭᱟ, ᱵᱟᱭ ᱢᱮᱱᱟ ᱵᱚᱞᱮ ᱩᱱᱤ ᱞᱮᱠᱟ ᱤᱧ ᱦᱚᱸ ᱵᱚᱞᱮᱧ ᱠᱩᱨᱩᱢᱩᱴᱩᱭᱟᱹᱧ, ᱪᱟᱥᱚᱜ ᱟᱹᱧ ᱥᱮ ᱟᱨᱦᱚᱸ ᱥᱮ ᱦᱟᱱᱛᱮᱧ ᱵᱟᱲᱦᱟᱜᱼᱟ, ᱚᱱᱟ ᱫᱚ ᱵᱟᱝ᱾ ᱚᱱᱟ ᱦᱩᱫᱤᱥ ᱫᱚ ᱵᱟᱹᱱᱩᱜᱼᱟ᱾ ᱚᱱᱟ ᱦᱩᱫᱤᱥ ᱫᱚ ᱵᱟᱹᱱᱩᱜᱼᱟ᱾ ᱦᱟᱺᱰᱤ ᱧᱩ ᱵᱩᱞ ᱞᱮᱠᱷᱟᱡ ᱪᱮᱫ ᱮ ᱪᱟᱞᱟᱣ ᱩᱱᱤ ᱱᱚᱝᱠᱟᱭᱟᱵᱚᱱ, ᱦᱟᱱᱠᱟᱭᱟᱵᱚᱱ, ᱡᱟᱦᱟᱸᱴᱟᱜ ᱵᱤᱪᱟᱹᱨ ᱵᱟᱹᱭᱥᱤ ᱨᱮ ᱦᱩᱭᱩᱜᱼᱟ, ᱩᱱᱤ ᱫᱚ ᱱᱟᱸᱰᱮ ᱵᱚᱱ ᱥᱟᱹᱡᱟᱹᱭᱮᱭᱟ᱾ ᱚᱱᱟ ᱥᱮᱫ ᱦᱚᱲ ᱦᱚᱯᱚᱱᱟᱜ ᱡᱟᱦᱟᱱ ᱵᱩᱫᱽᱫᱷᱤ ᱢᱮᱱᱟᱜᱼᱟ᱾ ᱫᱤᱠᱩ ᱦᱚᱯᱚᱱ ᱧᱮᱞ ᱠᱚᱯᱮ᱾ ᱱᱮᱜᱮᱴᱤᱵᱷ ᱢᱟᱭᱤᱱᱰ ᱮᱱᱟᱵᱚᱱ, ᱟᱵᱚ ᱥᱳᱥᱟᱭᱴᱤ ᱨᱮᱱ ᱦᱚᱲ ᱱᱮᱜᱮᱴᱤᱵᱷ ᱢᱟᱭᱤᱱᱰ ᱮᱱᱟᱵᱚᱱ᱾ ᱦᱮᱸ, ᱦᱮᱸ᱾ ᱡᱮᱭᱥᱮ ᱫᱤᱠᱩ ᱦᱚᱯᱚᱱ, ᱩᱱᱠᱩ ᱫᱚ ᱵᱟᱠᱚ ᱦᱤᱥᱠᱟᱹ ᱡᱚᱝᱟᱜ ᱠᱟᱱᱛᱮ ᱪᱚᱴ ᱥᱮᱫ ᱜᱮᱠᱚ ᱞᱟᱦᱟ ᱪᱟᱞᱟᱜ ᱠᱟᱱᱟ᱾ ᱩᱱᱠᱩ ᱫᱚ MLA, MP ᱦᱟᱹᱵᱤᱡ ᱩᱱᱠᱩ ᱜᱮ ᱞᱟᱦᱟᱨᱮᱢ ᱧᱟᱢ ᱠᱚᱣᱟ᱾ ᱟᱵᱚᱨᱮᱱ ᱦᱚᱲ ᱢᱮᱱᱟᱜ ᱠᱚᱜᱮᱭᱟ, ᱩᱱᱠᱩ ᱴᱷᱮᱱ ᱫᱚ ᱟᱵᱚ ᱫᱚ ᱵᱟᱵᱚᱱ ᱥᱮᱴᱮᱨ ᱫᱟᱲᱮᱭᱟᱜ ᱠᱟᱱᱟ ᱩᱱᱟᱹᱜ ᱩᱥᱟᱹᱨᱟ ᱫᱚ᱾ ᱩᱱᱟᱹᱜ ᱥᱮᱱᱚᱜ ᱦᱚᱸ ᱵᱟᱝ ᱢᱚᱱᱮ ᱠᱟᱱᱟ᱾ ᱵᱟᱝ ᱢᱚᱱᱮ ᱠᱟᱱᱟ᱾ ᱚᱱᱮ ᱚᱱᱟ ᱠᱚᱜᱮ ᱵᱚᱞᱮ ᱤᱱᱟᱹᱜ ᱜᱮ᱾ ᱟᱵᱮᱱᱟᱜ ᱦᱟᱲᱟᱢᱵᱟ ᱪᱮᱫ ᱢᱮᱱ ᱡᱚᱝ? ᱤᱱᱟᱹ ᱜᱮ ᱵᱟᱝ? ᱟᱪᱪᱷᱟ, ᱫᱟᱬᱟ ᱵᱟᱲᱟ ᱠᱤᱫᱟᱹᱧ, ᱱᱚᱰᱮᱧ ᱟᱸᱡᱚᱢ ᱠᱮᱫᱟ, ᱦᱚᱲ ᱠᱚ ᱥᱟᱞᱟᱜ ᱤᱧ ᱜᱟᱞᱢᱟᱨᱟᱣ ᱠᱮᱫᱟ, ᱟᱛᱳ ᱨᱮᱱ ᱦᱚᱲ ᱠᱚ ᱥᱟᱞᱟᱜ ᱤᱧ ᱜᱟᱞᱢᱟᱨᱟᱣ ᱠᱮᱫᱟ, ᱵᱚᱞᱮ 15 ᱟᱜᱚᱥᱴ ᱪᱮᱫ ᱠᱟᱱᱟ, ᱱᱚᱣᱟ ᱯᱷᱩᱨᱜᱟᱹᱞ ᱫᱤᱵᱚᱥ ᱪᱮᱫ ᱠᱟᱱᱟ, ᱪᱮᱫᱟᱜ ᱵᱚᱱ ᱡᱷᱟᱱᱰᱟ ᱵᱚᱱ ᱯᱷᱟᱨᱟᱣ ᱫᱟ, ᱱᱚᱣᱟ ᱥᱤᱠᱥᱟ ᱦᱚᱸ ᱵᱟᱠᱚ ᱧᱟᱢ ᱠᱟᱫᱟ, ᱥᱮ ᱱᱚᱣᱟ ᱵᱟᱰᱟᱭ ᱦᱚᱸ ᱱᱤᱛ ᱦᱟᱹᱵᱤᱡ ᱦᱚᱲ ᱵᱟᱠᱚ ᱵᱟᱰᱟᱭ ᱠᱟᱫᱟ᱾ ᱵᱤᱠᱟᱥ ᱨᱮᱭᱟᱜ ᱠᱟᱛᱷᱟ ᱢᱟ ᱟᱹᱰᱤ ᱞᱟᱦᱟ ᱜᱮᱭᱟ᱾ ᱱᱚᱣᱟ ᱱᱤᱛ ᱦᱟᱹᱵᱤᱡ ᱵᱟᱵᱚᱱ ᱵᱟᱲᱟᱭ ᱫᱟᱲᱮᱭᱟᱜ ᱠᱟᱱᱟ᱾ ᱱᱚᱣᱟ ᱫᱚ ᱥᱤᱠᱪᱷᱟ ᱨᱮᱭᱟᱜ ᱦᱚᱸ ᱟᱹᱰᱤ ᱢᱟᱨᱟᱝ ᱠᱟᱹᱢᱤ ᱠᱟᱱᱟ᱾ ᱟᱨ ᱥᱚᱢᱯᱩᱨᱱᱚ ᱥᱤᱠᱪᱷᱟ ᱨᱮᱭᱟᱜ ᱡᱤᱢᱟᱹᱣᱟᱨᱤ ᱫᱚ ᱥᱚᱨᱠᱟᱨᱟᱜ ᱦᱚᱸ ᱫᱟᱭᱤᱛᱛᱚ ᱵᱮᱱᱟᱜ ᱠᱟᱱᱟ᱾ ᱵᱚᱞᱮ ᱥᱤᱠᱪᱷᱟ ᱨᱮᱭᱟᱜ ᱢᱟ ᱥᱛᱚᱨ ᱢᱟ ᱟᱨᱦᱚᱸ ᱜᱷᱟᱴᱟᱣ ᱤᱫᱤᱜ ᱠᱟᱱ᱾ ᱟᱫᱚ ᱱᱚᱣᱟ ᱨᱮᱭᱟᱜ ᱡᱤᱢᱟᱹᱣᱟᱨᱤ ᱫᱚ ᱥᱚᱨᱠᱟᱨ ᱜᱮ ᱦᱟᱛᱟᱣ ᱞᱮᱠ ᱠᱟᱱ ᱛᱟᱭᱟ᱾ ᱵᱚᱞᱮ ᱱᱚᱰᱮᱱ ᱠᱚ ᱟᱢ ᱡᱟᱱᱛᱟ ᱦᱟᱨᱮᱠ ᱡᱤᱱᱤᱥ ᱨᱮ ᱵᱤᱠᱟᱥ ᱨᱮᱭᱟᱜ ᱨᱩᱯᱨᱮᱠᱷᱟ ᱫᱚ ᱥᱚᱨᱠᱟᱨ ᱜᱮ ᱛᱮᱭᱟᱨ ᱞᱮᱠᱷᱟᱡ ᱜᱮ, ᱢᱟᱱᱮ ᱟᱵᱚ ᱦᱚᱛᱮ ᱫᱚ ᱵᱟᱝ ᱦᱩᱭ ᱫᱟᱲᱮᱭᱟᱜᱼᱟ᱾ ᱟᱨ ᱚᱱᱟ ᱫᱚ ᱥᱤᱠᱪᱷᱟ ᱰᱤᱯᱟᱨᱴ ᱨᱮᱜᱮ ᱠᱚ ᱵᱩᱡᱷᱟᱹᱣ ᱫᱟᱲᱮᱭᱟᱜᱼᱟ, ᱵᱚᱞᱮ 15 ᱟᱜᱚᱥᱴ ᱪᱮᱫ ᱠᱟᱱᱟ, ᱥᱮ 26 ᱡᱟᱱᱩᱣᱟᱨᱤ ᱪᱮᱫ ᱠᱟᱱᱟ, ᱥᱮ ᱦᱩᱞ ᱫᱤᱵᱚᱥ ᱪᱮᱫ ᱠᱟᱱᱟ, ᱥᱮ ᱟᱨ ᱠᱚ ᱛᱤᱱᱟᱹᱜ ᱞᱮᱠᱟᱱᱟᱜ ᱢᱮᱱᱟᱜᱼᱟ, ᱥᱚᱨᱠᱟᱨ ᱨᱮᱭᱟᱜ ᱜᱮ ᱥᱟᱹᱨᱤ᱾ ᱥᱚᱨᱠᱟᱨ ᱢᱟ ᱟᱵᱚᱣᱟᱜ ᱜᱮ, ᱱᱤᱛ ᱢᱟ ᱟᱵᱚ ᱥᱟᱱᱛᱟᱞ ᱠᱷᱚᱱ ᱜᱮ ᱥᱚᱨᱠᱟᱨ ᱢᱟ, ᱥᱟᱱᱛᱟᱞ ᱠᱷᱚᱱ ᱜᱮ ᱢᱩᱠᱷᱭᱚᱢᱚᱱᱛᱨᱤ ᱢᱟ, ᱥᱮ ᱞᱟᱦᱟ ᱛᱮᱦᱚᱸ ᱠᱚ ᱦᱩᱭ ᱵᱟᱲᱟᱣ ᱠᱟᱱᱟ᱾ ᱢᱮᱱᱠᱷᱟᱱ ᱥᱟᱱᱛᱟᱞ ᱞᱟᱹᱜᱤᱫ ᱪᱮᱫ ᱥᱚᱨᱠᱟᱨ ᱪᱤᱠᱟᱣ ᱠᱟᱫᱟ, ᱱᱚᱣᱟ ᱟᱢ ᱛᱷᱚᱲᱟ ᱦᱤᱥᱟᱹᱵ ᱠᱟᱛᱮ ᱞᱟᱹᱭᱟᱹᱧ ᱢᱮᱥᱮ᱾ ᱱᱤᱛ ᱦᱟᱹᱵᱤᱡ ᱢᱟ ᱡᱟᱦᱟᱱ ᱪᱤᱠᱟ ᱞᱮᱠᱟ ᱢᱟ ᱵᱟᱝ ᱵᱩᱡᱷᱟᱹᱣ ᱠᱟᱱᱟ, ᱡᱟᱦᱟᱸ ᱛᱟᱠ ᱵᱚᱞᱮ ᱵᱟᱠᱷᱟᱡ ᱪᱤᱠᱟᱣ ᱠᱟᱱ ᱠᱷᱟᱡ ᱢᱟ ᱧᱮᱞ ᱠᱚᱜᱼᱟ ᱥᱟᱢᱱᱮ ᱨᱮ, ᱦᱟᱨᱮᱠ ᱪᱷᱮᱛᱨᱚ ᱨᱮ, ᱪᱟᱦᱮ ᱵᱤᱡᱽᱱᱮᱥ ᱵᱤᱵᱷᱟᱜᱽ ᱨᱮ, ᱪᱟᱦᱮ ᱥᱤᱠᱪᱷᱟ ᱵᱤᱵᱷᱟᱜᱽ ᱨᱮ, ᱪᱟᱦᱮ ᱱᱚᱠᱨᱤ ᱪᱟᱹᱠᱨᱤ ᱵᱤᱵᱷᱟᱜᱽ ᱨᱮ, ᱥᱮ ᱦᱚᱲ ᱦᱚᱯᱚᱱᱟᱜ ᱛᱤᱱᱟᱹᱜ ᱢᱟᱨᱟᱝ ᱯᱟᱣᱟᱨ ᱢᱮᱱᱟᱜᱼᱟ, ᱚᱱᱟ ᱦᱟᱹᱵᱤᱡ ᱫᱚ ᱱᱤᱛ ᱦᱟᱹᱵᱤᱡ ᱫᱚ ᱡᱟᱦᱟᱸ ᱛᱟᱠ ᱵᱟᱝ ᱞᱮᱠᱟ ᱜᱮ ᱧᱮᱞᱚᱜ ᱠᱟᱱᱟ᱾ ᱟᱨ ᱞᱟᱦᱟ ᱥᱮᱫ ᱪᱮᱫ ᱞᱮᱠᱟ ᱦᱩᱭᱩᱜᱼᱟ, ᱚᱱᱟ ᱫᱚ ᱮᱱᱛᱮᱫ ᱵᱟᱞᱟᱝ ᱞᱟᱹᱭ ᱫᱟᱲᱮᱭᱟᱜᱼᱟ᱾ ᱥᱚᱨᱠᱟᱨ ᱟᱵᱚᱣᱟᱜ ᱥᱚᱢᱟᱡᱽ ᱞᱟᱹᱜᱤᱫ ᱛᱤᱱᱟᱹᱜ ᱮ ᱪᱤᱠᱟᱣ ᱠᱟᱫᱟ, ᱱᱚᱣᱟ ᱨᱮᱭᱟᱜ ᱟᱜᱟᱨ ᱦᱤᱥᱟᱹᱵ ᱟᱢᱤᱧ ᱠᱩᱞᱤ ᱢᱮᱠᱷᱟᱱ ᱛᱤᱱᱟᱹᱜ ᱮᱢ ᱞᱟᱹᱭ ᱫᱟᱲᱮᱭᱟᱜᱼᱟ? ᱱᱚᱣᱟ ᱨᱮᱱᱟᱜ ᱫᱚ ᱵᱟᱹᱧ ᱞᱟᱹᱭ ᱫᱟᱲᱮᱭᱟᱜᱼᱟ᱾ ᱦᱮᱸ? ᱵᱟᱹᱧ ᱞᱟᱹᱭ ᱫᱟᱲᱮᱭᱟᱜᱼᱟ᱾ ᱵᱟᱵᱮᱱ ᱦᱤᱥᱟᱹᱵ ᱠᱟᱫᱟ? ᱵᱟᱹᱞᱤᱧ ᱦᱤᱥᱟᱹᱵ ᱠᱟᱫᱟ᱾ ᱟᱪᱪᱷᱟ, ᱵᱩᱡᱷᱟᱹᱣ ᱛᱮ, ᱦᱤᱥᱟᱹᱵ ᱫᱚ ᱵᱟᱝ, ᱞᱮᱠᱷᱟ, ᱠᱮᱞᱠᱩᱞᱮᱴᱟᱨ ᱣᱟᱞᱟ ᱦᱤᱥᱟᱹᱵ ᱫᱚ ᱵᱟᱝ, ᱮᱭᱥᱮ ᱥᱩᱡᱷᱟᱹᱣ ᱵᱩᱡᱷᱟᱹᱣ ᱛᱮ ᱪᱮᱫ ᱞᱮᱠᱟ ᱵᱮᱱ ᱤᱭᱟᱹᱭᱮᱫᱟ, ᱵᱚᱞᱮ ᱪᱮᱫ ᱟᱵᱚ ᱟᱹᱛᱩ ᱨᱮᱭᱟᱜ ᱥᱤᱠᱥᱟ ᱞᱟᱹᱜᱤᱫ ᱥᱮ ᱚᱸᱰᱮ ᱜᱤᱫᱽᱨᱟᱹ ᱠᱚ ᱥᱤᱠᱥᱟ ᱞᱟᱹᱜᱤᱫ ᱚᱱᱟ ᱨᱮᱭᱟᱜ ᱠᱳᱣᱟᱞᱤᱴᱤ ᱵᱮᱥᱤ ᱤᱫᱤᱭᱮᱱᱟ ᱥᱮ ᱟᱨᱦᱚᱸ ᱜᱷᱟᱴᱟᱣ ᱮᱱᱟ? ᱜᱷᱟᱴᱟᱣ ᱠᱷᱚᱱ ᱫᱚ ᱱᱤᱛᱚᱜ ᱵᱟᱹᱲᱛᱤ ᱞᱮᱠᱟ ᱵᱩᱡᱷᱟᱹᱜ ᱠᱟᱱᱟ᱾ ᱪᱮᱫᱟᱜ ᱠᱤ ᱞᱚᱠᱰᱟᱣᱩᱱ ᱜᱮ ᱛᱚ ᱢᱟ ᱛᱟᱦᱮᱸ ᱠᱟᱱᱟ, ᱱᱩᱭ ᱡᱚᱠᱷᱚᱱ ᱢᱩᱠᱷᱭᱚᱢᱚᱱᱛᱨᱤ ᱫᱩᱲᱩᱵ ᱠᱟᱱᱟ ᱛᱚᱠᱷᱚᱱ ᱢᱟ ᱞᱚᱠᱰᱟᱣᱩᱱ ᱜᱮ ᱥᱴᱟᱨᱴ ᱠᱟᱱᱟ᱾ ᱦᱮᱸ᱾ ᱤᱱᱟᱹ ᱛᱟᱭᱱᱚᱢ ᱛᱚ ᱱᱚᱜᱼᱚᱭ ᱞᱚᱠᱰᱟᱣᱩᱱ ᱠᱷᱚᱱ ᱟᱹᱣᱨᱤ ᱠᱷᱩᱞᱟᱹᱜᱼᱟ, ᱱᱟᱥᱮᱭᱟᱜ ᱠᱷᱩᱞᱟᱹᱜ ᱠᱟᱱᱟ, ᱯᱷᱤᱨ ᱞᱚᱠᱰᱟᱣᱩᱱᱚᱜ ᱠᱟᱱᱟ᱾ ᱞᱚᱠᱰᱟᱣᱩᱱ ᱦᱚᱸ ᱟᱵᱚ ᱞᱚᱠ ᱠᱮᱫ ᱵᱚᱱᱟ ᱟᱵᱚᱣᱟᱜ᱾ ᱟᱵᱚ, ᱤᱧ ᱥᱚᱸᱜᱮ ᱢᱟᱹᱡᱷᱤ ᱦᱟᱲᱟᱢ ᱦᱚᱸ ᱢᱮᱱᱟᱭᱟ᱾ ᱢᱟᱹᱡᱷᱤ ᱦᱟᱲᱟᱢ, ᱦᱮᱸ, ᱛᱷᱚᱲᱟ ᱟᱵᱮᱱ ᱥᱮᱫ ᱠᱷᱚᱱ ᱵᱟᱰᱟᱭ ᱡᱚᱝ ᱢᱚᱱᱮᱭᱟᱹᱧ ᱠᱟᱱᱟ, ᱱᱚᱣᱟ ᱥᱟᱱᱟᱭᱮᱫᱤᱧ ᱠᱟᱱᱟ᱾ ᱱᱩᱱᱟᱹᱜ ᱚᱠᱛᱚ ᱵᱮᱱ ᱧᱮᱞ ᱠᱮᱫᱟ, ᱚᱠᱟ ᱞᱮᱠᱟ ᱟᱵᱚᱣᱟᱜ ᱥᱚᱢᱟᱡᱽ ᱫᱚ ᱞᱟᱦᱟᱜ ᱠᱟᱱᱟ ᱥᱮ ᱛᱟᱭᱚᱢᱚᱜ ᱠᱟᱱᱟ? ᱤᱧ ᱵᱩᱡᱷᱟᱹᱣ ᱨᱮ ᱱᱤᱛᱚᱜ ᱫᱚ ᱟᱵᱚᱣᱟᱜ ᱥᱚᱢᱟᱡᱽ ᱫᱚ ᱞᱟᱦᱟᱜ ᱥᱮᱫ ᱫᱚ ᱵᱟᱹᱧ ᱵᱩᱡᱷᱟᱹᱣ ᱮᱫᱟ, ᱵᱤᱪᱠᱚᱢ ᱛᱟᱭᱚᱢ ᱥᱮᱫ ᱜᱮ ᱧᱩᱨᱦᱟᱹᱜ ᱞᱮᱠᱟᱧ ᱵᱩᱡᱷᱟᱹᱣ ᱫᱟᱲᱮᱭᱟᱜ ᱠᱟᱱᱟ᱾ ᱮᱱᱛᱮᱫ ᱱᱚᱣᱟ ᱧᱮᱞᱚᱜᱚᱜ ᱠᱟᱱᱟ, ᱱᱤᱛᱚᱜᱟᱜ ᱥᱚᱢᱚᱭ ᱨᱮ ᱟᱵᱚ ᱫᱚ ᱦᱟᱺᱰᱤ ᱯᱟᱹᱣᱨᱟᱹ ᱛᱮ ᱟᱹᱰᱤ ᱡᱟᱹᱥᱛᱤ ᱵᱚᱱ ᱵᱟᱹᱲᱤᱡ ᱪᱟᱵᱟᱜ ᱠᱟᱱᱟ᱾ ᱠᱟᱹᱴᱤᱡ ᱠᱟᱹᱴᱤᱡ ᱜᱤᱫᱽᱨᱟᱹ ᱦᱟᱺᱰᱤ ᱥᱮᱫ ᱠᱚ ᱪᱟᱞᱟᱜ ᱠᱟᱱᱟ, ᱟᱨ ᱥᱤᱠᱥᱟ ᱵᱟᱵᱚᱫ ᱥᱮᱫ ᱢᱟ ᱦᱩᱫᱤᱥ ᱜᱮ ᱵᱟᱠᱚ ᱦᱩᱫᱤᱥ ᱮᱫᱟ᱾ ᱟᱨ ᱚᱱᱟᱨᱮ ᱢᱤᱫ ᱜᱟᱹᱞᱛᱤ ᱜᱟᱨᱡᱮᱱᱟᱜ ᱦᱚᱸ ᱧᱮᱞᱚᱜᱚᱜ ᱠᱟᱱᱟ, ᱟᱠᱚᱨᱮᱱ ᱜᱤᱫᱽᱨᱟᱹ ᱜᱟᱨᱡᱮᱱ ᱚᱞᱚᱜ ᱯᱟᱲᱦᱟᱜ ᱥᱮᱫ ᱫᱚ ᱵᱟᱠᱚ ᱥᱤᱠᱷᱟᱹᱣ ᱯᱟᱲᱦᱟᱣᱮᱫ ᱠᱚᱣᱟ᱾ ᱫᱤᱱᱢᱟᱱ ᱦᱟᱺᱰᱤ ᱯᱟᱹᱣᱨᱟᱹ ᱜᱩᱫᱟᱢ ᱨᱮᱠᱚ ᱛᱟᱦᱮᱱ ᱠᱟᱱᱟ᱾ ᱚᱱᱠᱟ ᱞᱮᱠᱟᱛᱮ ᱮᱱᱛᱮᱫ ᱵᱤᱠᱟᱥ ᱨᱮᱭᱟᱜ ᱫᱚ ᱪᱮᱫ ᱮ ᱦᱩᱫᱤᱥᱟ? ᱯᱟᱹᱦᱤᱞ ᱥᱤᱠᱥᱟ ᱜᱮ ᱦᱟᱺᱰᱤ ᱯᱟᱹᱣᱨᱟᱹ ᱨᱮᱱ ᱜᱩᱞᱟᱹᱢ ᱠᱚ ᱦᱩᱭᱱᱟ᱾ ᱜᱩᱞᱟᱹᱢ ᱠᱚ ᱦᱩᱭᱱᱟ᱾ ᱵᱤᱥᱮᱥ ᱡᱟᱦᱟᱸ ᱨᱮᱭᱟᱜ ᱵᱟᱹᱧ ᱢᱮᱱᱟ, ᱵᱚᱞᱮ ᱟᱞᱮ ᱟᱛᱳ ᱨᱮᱭᱟᱜ ᱚᱠᱟ ᱧᱮᱞ ᱫᱟ, ᱱᱚᱣᱟ ᱜᱮ ᱵᱚᱞᱮ ᱤᱧ ᱨᱚᱲ ᱫᱟᱲᱮᱭᱟᱜ ᱠᱟᱱᱟ᱾ ᱵᱚᱞᱮ ᱟᱞᱮ ᱟᱛᱳ ᱨᱮᱫᱚ ᱥᱤᱠᱥᱟ ᱥᱮᱫ ᱫᱚ ᱟᱹᱰᱤ ᱛᱮᱫ ᱟᱹᱰᱤ ᱠᱚᱢ ᱜᱮ ᱠᱚ ᱦᱩᱫᱤᱥ ᱫᱟ, ᱟᱨ ᱵᱟᱠᱷᱟᱡ ᱫᱚ ᱵᱟᱹᱱᱩᱜ ᱠᱚᱣᱟ, ᱠᱷᱟᱹᱞᱤ ᱚᱱᱟ ᱦᱟᱺᱰᱤ ᱯᱟᱹᱣᱨᱟᱹ ᱦᱩᱫᱤᱥ ᱨᱮᱜᱮ ᱢᱮᱱᱟᱜ ᱠᱚᱣᱟ᱾ ᱟᱫᱚ ᱵᱤᱠᱟᱥ ᱨᱮᱭᱟᱜ ᱫᱚ ᱮᱱᱛᱮ ᱚᱠᱟ ᱞᱮᱠᱟᱭ ᱦᱩᱫᱤᱥ ᱫᱟᱲᱮᱭᱟᱜᱼᱟ ᱚᱱᱠᱟ ᱧᱩ ᱦᱚᱲ ᱫᱚ? ᱟᱫᱚ ᱟᱵᱚᱣᱟᱜ ᱢᱮᱱ ᱞᱮᱠᱟ ᱛᱮᱢᱟ ᱮᱱᱛᱮᱫ ᱵᱤᱠᱟᱥ ᱢᱟ ᱟᱹᱰᱤ ᱦᱩᱭᱩᱜ ᱡᱟᱹᱨᱩᱲ ᱠᱟᱱ ᱜᱮᱭᱟ, ᱢᱮᱱᱠᱷᱟᱱ ᱛᱷᱚᱲᱟ ᱛᱷᱩᱲᱤ ᱵᱤᱠᱟᱥ ᱞᱟᱹᱜᱤᱫ ᱥᱤᱠᱥᱟ ᱦᱚᱸ ᱡᱟᱹᱨᱩᱲ ᱜᱮᱭᱟ᱾ ᱮᱥᱮ ᱠᱷᱟᱹᱞᱤ ᱦᱟᱺᱰᱤ ᱯᱟᱹᱣᱨᱟᱹ ᱧᱩ ᱛᱮᱫᱚ ᱵᱤᱠᱟᱥ ᱫᱚ ᱮᱱᱛᱮᱫ ᱵᱟᱝ ᱦᱩᱭ ᱫᱟᱲᱮᱭᱟᱜᱼᱟ᱾ ᱟᱵᱮᱱᱟᱜ ᱪᱮᱫ ᱢᱮᱱ ᱡᱚᱝ ᱠᱟᱱᱟ? ᱱᱚᱣᱟ 70-72 ᱠᱷᱚᱱ ᱦᱚᱸ ᱰᱷᱮᱨ ᱵᱚᱪᱷᱚᱨ ᱦᱩᱭᱱᱟ, ᱟᱨ ᱱᱤᱛ ᱦᱟᱹᱵᱤᱡ ᱟᱵᱚ ᱵᱤᱠᱟᱥ ᱜᱮᱵᱚᱱ ᱥᱮᱸᱫᱽᱨᱟ ᱵᱟᱲᱟᱭᱮᱫᱟ ᱟᱛᱳ ᱨᱮ, ᱚᱲᱟᱜ ᱨᱮ ᱥᱮ ᱡᱮᱞᱟ ᱨᱮ᱾ ᱟᱵᱮᱱᱟᱜ ᱪᱮᱫ ᱞᱮᱠᱟ ᱢᱚᱱᱮ, ᱪᱮᱫ ᱟᱴᱠᱟᱨ ᱩᱰᱩᱠᱚᱜ ᱠᱟᱱᱟ? ᱵᱤᱠᱟᱥ ᱨᱮᱭᱟᱜ ᱠᱟᱨᱚᱱ ᱫᱚ ᱪᱮᱫ, ᱱᱚᱰᱮ ᱜᱤᱫᱽᱨᱟᱹ ᱚᱞᱚᱜ ᱯᱟᱲᱦᱟᱜ ᱵᱟᱠᱚ ᱚᱞ ᱯᱟᱲᱦᱟᱜ ᱠᱟᱱᱟ, ᱜᱚᱜᱚ ᱵᱟᱵᱟ ᱡᱟᱦᱟᱸ ᱠᱷᱚᱨᱪ ᱠᱚ ᱮᱢᱚᱜ ᱠᱟᱱᱟ ᱚᱱᱟ ᱫᱚ ᱥᱟᱹᱦᱤ ᱡᱟᱭᱜᱟ ᱨᱮ ᱵᱟᱠᱚ ᱫᱩᱨᱩᱯᱭᱳᱜᱽ ᱮᱫᱟ᱾ ᱢᱚᱛᱞᱚᱵ ᱦᱟᱢᱮᱥᱟ ᱩᱱᱠᱩ ᱫᱚ ᱜᱚᱜᱚ ᱵᱟᱵᱟ ᱯᱚᱠᱮᱴ ᱨᱮ ᱢᱚᱛᱞᱚᱵ ᱠᱷᱚᱨᱪᱟᱭ ᱮᱢᱟᱫᱮ ᱠᱷᱟᱡ ᱩᱱᱤ ᱫᱚ ᱟᱡᱟᱫ ᱨᱮᱠᱚ ᱛᱟᱦᱮᱱ ᱠᱟᱱᱟ᱾ ᱟᱨ ᱡᱚᱛᱚ ᱠᱷᱚᱱ ᱧᱩᱨᱦᱟᱹ ᱨᱮᱭᱟᱜ ᱠᱟᱨᱚᱱ ᱫᱚ ᱱᱚᱣᱟ ᱦᱟᱺᱰᱤ ᱛᱮᱜᱮ ᱟᱵᱚ ᱫᱚ᱾ ᱟᱨ ᱛᱤᱦᱤᱧ ᱜᱚᱜᱚ ᱵᱟᱵᱟ ᱫᱚ ᱠᱷᱮᱨ ᱡᱚᱛᱚ ᱜᱚᱜᱚ ᱵᱟᱵᱟ ᱫᱚ ᱵᱟᱝ, ᱢᱤᱫ ᱵᱟᱨ ᱜᱚᱜᱚ ᱵᱟᱵᱟ ᱫᱚ ᱰᱷᱮᱨ ᱠᱚ ᱦᱩᱫᱤᱥ ᱠᱟᱫᱟ ᱩᱱᱱᱚᱛᱤ ᱞᱟᱹᱜᱤᱫ, ᱢᱮᱱᱠᱷᱟᱱ ᱜᱤᱫᱽᱨᱟᱹ ᱨᱮ ᱚᱱᱟ ᱵᱟᱫᱞᱟᱣ ᱵᱟᱹᱱᱩᱜᱼᱟ᱾ ᱟᱨᱤᱧ ᱢᱮᱱ ᱠᱮᱭᱟ ᱥᱚᱨᱠᱟᱨ ᱫᱚ ᱛᱮ ᱱᱤᱛᱚᱜ ᱡᱮᱭᱥᱮ ᱦᱮᱢᱚᱱᱛ ᱥᱚᱨᱮᱱ ᱢᱩᱠᱷᱭᱚᱢᱚᱱᱛᱨᱤ ᱡᱮᱭᱥᱮ ᱜᱮ ᱥᱚᱯᱚᱛ ᱦᱩᱭᱱᱟ ᱟᱨ ᱞᱚᱠᱰᱟᱣᱩᱱ ᱮᱦᱚᱵ ᱮᱱᱛᱮ ᱥᱚᱨᱠᱟᱨ ᱫᱚ ᱱᱤᱛ ᱫᱷᱟᱹᱵᱤᱡ ᱠᱟᱹᱢᱤ ᱫᱚ ᱮᱦᱚᱵ ᱟᱠᱟᱫᱟᱭ, ᱢᱮᱱᱠᱷᱟᱱ ᱥᱟᱢᱱᱮ ᱦᱤᱡᱩᱜ ᱠᱟᱱᱟ ᱵᱟᱝ ᱧᱮᱞ ᱧᱟᱢ ᱟᱠᱟᱱᱟ, ᱡᱟᱭᱜᱟ ᱡᱟᱭᱜᱟ ᱨᱮᱫᱚ ᱧᱮᱞ ᱧᱟᱢᱚᱜᱚᱜ ᱠᱟᱱᱟ᱾ ᱚᱱᱟ ᱤᱭᱟᱹᱛᱮ ᱥᱚᱨᱠᱟᱨ ᱨᱮᱫᱚ ᱡᱟᱦᱟᱱ ᱫᱳᱥ ᱵᱟᱹᱧ ᱢᱮᱱᱫᱟ᱾ ᱟᱨ ᱱᱚᱰᱮᱱᱟᱜ ᱢᱤᱫᱴᱮᱡ ᱥᱚᱢᱚᱥᱭᱟ ᱢᱮᱱᱟᱜᱼᱟ, ᱡᱮᱭᱥᱮ ᱱᱚᱣᱟ ᱢᱮᱱ ᱨᱳᱰ ᱨᱮ ᱱᱚᱰᱮ ᱢᱮᱱᱟᱜᱼᱟ ᱢᱤᱫᱴᱮᱡ ᱞᱟᱹᱴᱩ ᱢᱟᱪᱷᱟ ᱥᱟᱸᱠᱚ ᱢᱮᱱᱟᱜᱼᱟ, ᱚᱸᱰᱮ ᱛᱷᱚᱲᱟ ᱦᱟᱞᱠᱟ ᱴᱟᱨᱱᱤᱝ ᱢᱮᱱᱟᱜᱼᱟ, ᱚᱸᱰᱮ ᱫᱚ ᱟᱹᱰᱤ ᱟᱭᱢᱟ ᱫᱚᱢ ᱮᱠᱥᱤᱰᱮᱱᱴ ᱦᱩᱭᱱᱟ, ᱢᱚᱛᱞᱚᱵ ᱟᱭᱢᱟ ᱦᱚᱲ ᱠᱚ ᱵᱟᱹᱲᱤᱡ ᱱᱟᱠᱚ, ᱦᱟᱢᱮᱥᱟ ᱦᱩᱭᱩᱜ ᱠᱟᱱᱟ, ᱢᱟᱹᱦᱱᱟᱹ ᱨᱮ ᱠᱚᱢ ᱥᱮ ᱠᱚᱢ ᱯᱮᱭᱟ ᱯᱩᱱᱭᱟ ᱮᱠᱥᱤᱰᱮᱱᱴ ᱦᱩᱭᱩᱜ ᱠᱟᱱᱟ ᱦᱟᱢᱮᱥᱟ, ᱞᱟᱜᱟᱛᱟᱨ ᱮᱠᱥᱤᱰᱮᱱᱴ ᱦᱩᱭᱩᱜ ᱠᱟᱱᱟ᱾ ᱟᱨ ᱚᱱᱟ ᱨᱮᱭᱟᱜ ᱞᱮᱠᱷᱟ ᱯᱟᱹᱲᱦᱤ ᱦᱚᱸ ᱦᱩᱭ ᱠᱟᱱᱟ, ᱦᱟᱞᱟᱝᱠᱤ ᱱᱤᱛ ᱫᱷᱟᱹᱵᱤᱡ ᱯᱨᱚᱥᱟᱥᱚᱱ ᱠᱟᱨᱣᱟᱭ ᱵᱟᱝ ᱦᱩᱭ ᱠᱟᱱᱟ᱾ ᱢᱚᱛᱞᱚᱵ ᱱᱚᱣᱟ ᱥᱚᱲᱚᱠ ᱨᱮᱭᱟᱜ ᱵᱤᱠᱟᱥ ᱛᱮ ᱟᱵᱚ ᱠᱚᱨᱮᱱ ᱦᱚᱲ ᱠᱚ, ᱜᱤᱫᱽᱨᱟᱹ ᱠᱚ ᱠᱚᱣᱟᱜ ᱡᱤᱣᱤ ᱪᱟᱞᱟᱜ ᱠᱟᱱᱟ᱾ ᱮᱴᱟᱜ ᱦᱚᱲ ᱞᱟᱹᱜᱤᱫ ᱱᱚᱣᱟ ᱵᱤᱠᱟᱥ ᱦᱩᱭᱱᱟ, ᱥᱮ ᱟᱵᱚ ᱞᱟᱹᱜᱤᱫ ᱦᱚᱸ, ᱚᱠᱚᱭ ᱠᱚ ᱦᱤᱡᱩᱜ ᱥᱮᱱᱚᱜ ᱠᱟᱱ, ᱢᱮᱱᱠᱷᱟᱱ ᱱᱚᱣᱟ ᱵᱤᱠᱟᱥ ᱛᱮ ᱟᱵᱚᱣᱟᱜ ᱦᱚᱲ ᱠᱚᱣᱟᱜ ᱱᱩᱠᱥᱟᱱ ᱦᱩᱭᱩᱜ ᱠᱟᱱᱟ᱾ ᱟᱵᱮᱱ ᱪᱮᱫ ᱵᱮᱱ ᱪᱤᱠᱟᱹᱭᱮᱫᱟ? ᱟᱹᱞᱤᱧ ᱫᱚ ᱮᱭᱥᱮ ᱥᱳᱥᱟᱞ ᱣᱟᱨᱠ ᱞᱤᱧ ᱠᱟᱹᱢᱤ ᱠᱟᱱᱟ᱾ ᱟᱫᱚ ᱚᱱᱟᱛᱮ ᱡᱟᱜᱮ ᱱᱤᱭᱟᱹ ᱪᱷᱮᱛᱨᱚ ᱞᱤᱧ ᱫᱟᱬᱟ ᱟᱠᱟᱫᱟ᱾ ᱟᱨ ᱱᱤᱭᱟᱹ ᱪᱷᱮᱛᱨᱚ ᱨᱮ ᱧᱮᱞ ᱟᱫᱷᱟᱨ ᱛᱮ, ᱵᱤᱥᱮᱥ ᱠᱟᱨ ᱧᱮᱞ ᱞᱮᱠᱷᱟᱱ ᱯᱟᱦᱟᱲᱤ ᱪᱷᱮᱛᱨᱚ ᱨᱮ ᱥᱤᱠᱪᱷᱟ ᱨᱮᱭᱟᱜ ᱚᱵᱷᱟᱵᱽ ᱟᱹᱰᱤ ᱡᱟᱹᱥᱛᱤ ᱜᱮ ᱢᱮᱱᱟᱜᱼᱟ᱾ ᱟᱨ ᱩᱥᱠᱮ ᱵᱟᱫ ᱚᱱᱟ ᱥᱟᱶ ᱥᱟᱶᱛᱮ ᱜᱟᱹᱨᱤᱵᱤ ᱧᱮᱞᱚᱜᱚᱜ ᱠᱟᱱᱟ ᱡᱮ ᱜᱟᱹᱨᱤᱵᱤ ᱟᱹᱰᱤ ᱡᱟᱹᱥᱛᱤ ᱜᱮ ᱢᱮᱱᱟᱜᱼᱟ᱾ ᱵᱚᱞᱮ ᱱᱤᱭᱟᱹ ᱠᱚ ᱮᱞᱟᱠᱟ ᱨᱮᱱᱟᱜ ᱥᱟᱱᱛᱟᱞ ᱮᱨᱤᱭᱟ ᱞᱟᱹᱜᱤᱫ ᱛᱤᱱᱟᱹᱜ ᱦᱤᱡᱩᱜ ᱠᱟᱱᱟ, ᱤᱱᱟᱹ ᱠᱚᱨᱮ ᱜᱮ ᱛᱷᱚᱲᱟ ᱜᱟᱱ ᱪᱟᱥᱟ ᱵᱟᱥᱟ ᱨᱮᱭᱟᱜ ᱵᱮᱥ ᱛᱟᱹᱨᱤᱠᱟ ᱦᱩᱭᱩᱜ ᱠᱟᱱᱟ᱾ ᱟᱨ ᱯᱟᱦᱟᱲᱤ ᱪᱷᱮᱛᱨᱚ ᱨᱮᱫᱚ ᱮᱠᱫᱚᱢ ᱱᱟᱦᱤ ᱠᱮ ᱵᱟᱨᱟᱵᱚᱨ ᱜᱮ ᱛᱟᱦᱮᱱ ᱠᱟᱱᱟ᱾ ᱚᱱᱟᱛᱮ ᱥᱤᱠᱪᱷᱟ ᱦᱚᱸ ᱮᱠᱫᱚᱢ ᱵᱟᱨᱟᱵᱚᱨ ᱠᱚᱢ ᱜᱮᱭᱟ ᱚᱸᱰᱮ ᱫᱚ, ᱟᱨ ᱚᱱᱟᱛᱮ ᱜᱟᱹᱨᱤᱵᱤ ᱡᱟᱹᱥᱛᱤ ᱜᱮᱭᱟ, ᱜᱟᱹᱨᱤᱵᱤ ᱛᱮ ᱠᱩᱯᱳᱥᱚᱱ ᱨᱮᱭᱟᱜ ᱫᱚᱨ ᱦᱚᱸ ᱟᱹᱰᱤ ᱡᱟᱹᱥᱛᱤ ᱜᱮ ᱛᱟᱦᱮᱱ ᱠᱟᱱᱟ᱾ ᱟᱨ ᱠᱩᱯᱳᱥᱚᱱ ᱟᱨ ᱢᱨᱤᱛᱭᱩ ᱫᱚᱨ, ᱠᱩᱯᱳᱥᱚᱱ ᱭᱟ ᱡᱟᱱᱟᱢ ᱢᱨᱤᱛᱭᱩ ᱫᱚᱨ ᱤᱭᱟᱹ ᱞᱟᱹᱜᱤᱫ ᱜᱮ ᱟᱞᱮ ᱫᱚ ᱞᱮ ᱨᱚᱠᱪᱷᱟᱭ ᱞᱟᱹᱜᱤᱫ ᱜᱮ, ᱢᱟᱱᱮ ᱠᱚᱢ ᱞᱟᱹᱜᱤᱫ, ᱢᱨᱤᱛᱭᱩ ᱫᱚᱨ ᱠᱚᱢ ᱞᱟᱹᱜᱤᱫ ᱜᱮ ᱤᱥᱞᱤᱭᱮ ᱵᱤᱥᱮᱥ ᱞᱮ ᱠᱟᱹᱢᱤ ᱠᱟᱱᱟ ᱢᱤᱫᱴᱮᱱ ᱥᱚᱝᱥᱛᱷᱟ ᱠᱷᱚᱱ᱾ ᱟᱫᱚ ᱚᱱᱟᱛᱮ ᱚᱱᱟ ᱠᱚ ᱪᱷᱮᱛᱨᱚ ᱵᱟᱵᱚᱫ ᱨᱮ ᱵᱤᱥᱮᱥ ᱠᱟᱨ ᱚᱱᱟ ᱠᱚᱞᱮ ᱪᱤᱠᱟᱹᱭᱮᱫ ᱠᱟᱱᱟ᱾ ᱱᱚᱣᱟ ᱵᱚᱱ ᱢᱮᱱ ᱫᱟᱲᱮᱭᱟᱜᱼᱟ ᱵᱚᱞᱮ ᱜᱟᱹᱨᱤᱵᱤ ᱠᱷᱚᱱ, ᱨᱮᱸᱜᱮᱡ ᱠᱷᱚᱱ, ᱥᱮ ᱚᱥᱤᱠᱥᱟ ᱠᱷᱚᱱ, ᱟᱨ ᱤᱱᱟᱹ ᱠᱟᱛᱮ ᱟᱭᱢᱟ ᱞᱮᱠᱟᱱ ᱨᱩᱣᱟᱹ ᱵᱤᱢᱟᱨᱤ ᱠᱚ ᱢᱮᱱᱟᱜᱼᱟ᱾ ᱱᱚᱣᱟ ᱠᱚ ᱠᱷᱚᱱ ᱱᱤᱛ ᱦᱟᱹᱵᱤᱡ ᱟᱵᱚᱣᱟᱜ ᱥᱚᱢᱟᱡᱽ ᱫᱚ ᱵᱟᱝ ᱟᱡᱟᱫ᱾ ᱵᱟᱝ ᱟᱡᱟᱫ ᱠᱟᱱᱟ᱾ ᱱᱤᱭᱟᱹ ᱠᱚ ᱠᱷᱚᱱ ᱱᱤᱭᱟᱹ ᱥᱚᱢᱟᱡᱽ ᱫᱚ ᱵᱚᱞᱮ ᱮᱥᱮ ᱱᱤᱝᱠᱟ ᱜᱮ ᱢᱮᱱᱟᱜᱼᱟ᱾ ᱱᱤᱛᱚᱜ ᱯᱷᱤᱞᱦᱟᱞ ᱵᱚᱱ ᱧᱮᱞ ᱞᱮᱠᱷᱟᱡ ᱞᱚᱠᱰᱟᱣᱩᱱ ᱠᱮ ᱪᱚᱞᱛᱮ ᱵᱚᱞᱮ ᱡᱮᱭᱥᱮ ᱠᱤ ᱡᱮᱭᱥᱮ ᱱᱩᱭᱮ ᱢᱮᱱ ᱠᱮᱫᱟ, ᱫᱟᱫᱟᱭ ᱢᱮᱱ ᱠᱮᱫᱟ, ᱡᱮᱭᱥᱮ ᱢᱩᱠᱷᱭᱚᱢᱚᱱᱛᱨᱤᱭᱟᱜ ᱤᱭᱟᱹ ᱵᱟᱦᱟᱞᱤ ᱦᱩᱭᱮᱱᱟ, ᱤᱥᱠᱮ ᱵᱟᱫ ᱯᱩᱨᱟ ᱢᱟᱱᱮ ᱞᱚᱠᱰᱟᱣᱩᱱ ᱦᱤ ᱞᱚᱠᱰᱟᱣᱩᱱ, ᱮᱭᱥᱟ ᱚᱱᱠᱟᱱᱟᱜ ᱥᱚᱨᱠᱟᱨ ᱨᱮᱭᱟᱜ ᱵᱟᱝ ᱫᱚ ᱥᱚᱨᱠᱟᱨᱟᱜ ᱢᱩᱫᱽᱫᱟ, ᱵᱟᱝ ᱫᱚ ᱥᱟᱪᱟᱭ ᱨᱮ ᱞᱚᱠᱰᱟᱣᱩᱱ ᱤᱭᱟᱹ ᱵᱤᱢᱟᱨᱤ ᱦᱮᱡ ᱮᱱ, ᱛᱤᱦᱤᱧ ᱵᱚᱱ ᱧᱮᱞ ᱞᱮᱠᱷᱟᱡ ᱯᱩᱨᱟᱹ ᱫᱩᱱᱤᱭᱟᱹ ᱢᱟᱱᱮ ᱠᱳᱨᱳᱱᱟ ᱞᱮ ᱠᱟᱨᱠᱮ ᱛᱤᱦᱤᱧ ᱟᱵᱚ ᱞᱩᱯᱛ ᱨᱮ ᱢᱮᱱᱟᱜ ᱵᱚᱱᱟ᱾ ᱪᱮ ᱢᱟᱱᱮ ᱡᱚᱛᱚ ᱦᱚᱲᱟᱜ ᱥᱳᱪ ᱢᱮᱱᱟᱜᱼᱟ ᱵᱚᱞᱮ ᱛᱤᱦᱤᱧ ᱠᱳᱨᱳᱱᱟ ᱢᱮᱱᱟᱭᱟ ᱟᱵᱚ ᱴᱷᱮᱡ, ᱠᱳᱨᱳᱱᱟ ᱵᱤᱢᱟᱨᱤ ᱦᱤᱡᱩᱜ ᱠᱟᱱᱟ ᱢᱮᱱᱛᱮ᱾ ᱚᱱᱟ ᱠᱷᱟᱹᱛᱤᱨ ᱛᱮ ᱥᱤᱠᱪᱷᱟ ᱫᱚ ᱮᱠᱫᱚᱢ ᱡᱤᱨᱳ ᱨᱮ ᱦᱮᱡ ᱪᱟᱵᱟᱣ ᱟᱠᱟᱱ ᱛᱟᱵᱚᱱᱟ᱾ ᱛᱤᱦᱤᱧ ᱟᱹᱛᱩ ᱰᱤᱦᱟᱹᱛ ᱨᱮ ᱵᱚᱞᱮ ᱜᱤᱫᱽᱨᱟᱹ ᱠᱚ ᱧᱮᱞᱚᱜ ᱠᱟᱱᱟ ᱡᱚᱛᱚ ᱠᱚ ᱪᱟᱵᱟᱭᱮᱱᱟ, ᱵᱤᱜᱽᱲᱟᱹᱣ ᱪᱟᱵᱟᱭᱮᱱᱟ ᱠᱚ᱾ ᱥᱟᱹᱨᱤᱜᱮ ᱱᱚᱣᱟ ᱠᱳᱨᱳᱱᱟ ᱠᱟᱠᱷᱟᱱ ᱛᱮ 2 ᱵᱚᱪᱷᱚᱨ ᱠᱷᱚᱱ, ᱢᱚᱴᱟᱢᱩᱴᱤ 2 ᱵᱚᱪᱷᱚᱨ ᱠᱷᱚᱱ ᱥᱠᱩᱞ ᱫᱚ ᱵᱚᱱᱫ ᱜᱮᱭᱟ᱾ ᱟᱨ ᱱᱚᱣᱟ ᱮᱞᱟᱠᱟ ᱨᱮᱫᱚ ᱵᱟᱝ ᱫᱚ ᱤᱱᱴᱟᱨᱱᱮᱴ ᱢᱮᱱᱟᱜᱼᱟ ᱟᱨ ᱵᱟᱝ ᱫᱚ ᱱᱩᱱᱟᱹᱜ ᱩᱱᱠᱩᱣᱟᱜ ᱟᱭ ᱟᱢᱫᱟᱱᱤ ᱢᱮᱱᱟᱜᱼᱟ ᱡᱮ ᱩᱱᱠᱩ ᱫᱚ ᱥᱢᱟᱨᱴ ᱢᱳᱵᱟᱭᱤᱞ ᱦᱟᱛᱟᱣ ᱠᱟᱛᱮ ᱚᱱᱟ ᱚᱱᱞᱟᱭᱤᱱ ᱠᱞᱟᱥ ᱭᱟ ᱴᱤᱵᱷᱤ ᱠᱷᱚᱱ ᱠᱚ ᱠᱞᱟᱥ ᱫᱟᱲᱮᱭᱟᱜᱼᱟ᱾ ᱱᱚᱣᱟ ᱤᱭᱟᱹᱛᱮ ᱥᱠᱩᱞ ᱨᱮᱭᱟᱜ ᱧᱩᱛᱩᱢ ᱦᱚᱸᱠᱚ ᱦᱤᱲᱤᱧ ᱠᱮᱫᱟ, ᱯᱟᱲᱦᱟᱜ ᱦᱚᱸᱠᱚ ᱦᱤᱲᱤᱧ ᱠᱮᱫᱟ᱾ ᱞᱟᱦᱟ ᱠᱷᱚᱱ ᱜᱮ ᱟᱵᱚ ᱥᱚᱢᱟᱡᱽ ᱨᱮᱱ ᱦᱚᱲ ᱫᱚ ᱩᱱᱟᱹᱜ ᱚᱞᱚᱜ ᱯᱟᱲᱦᱟᱜ ᱫᱚ ᱵᱟᱠᱚ ᱪᱮᱫ ᱟᱠᱟᱫ ᱛᱟᱦᱮᱱᱟ, ᱥᱮ ᱩᱱᱟᱹᱜ ᱪᱮᱫ ᱞᱟᱹᱜᱤᱫ ᱩᱱᱠᱩᱣᱟᱜ ᱢᱚᱱᱮ ᱨᱮ ᱚᱱᱠᱟᱱ ᱥᱮᱸᱜᱮᱞ ᱵᱟᱹᱱᱩᱜᱼᱟ᱾ ᱢᱮᱱᱠᱷᱟᱱ ᱱᱤᱛ ᱢᱟ ᱯᱚᱨᱤᱥᱛᱷᱤᱛᱤ ᱛᱮᱦᱚᱸ ᱚᱥᱤᱠᱥᱟ ᱦᱤᱡᱩᱜ ᱠᱟᱱ ᱫᱤᱱ ᱞᱟᱹᱜᱤᱫ ᱯᱟᱥᱮᱡ ᱰᱷᱮᱨᱚᱜᱼᱟ, ᱵᱟᱲᱦᱟᱜᱼᱟ᱾ ᱱᱚᱰᱮ ᱢᱤᱫᱴᱮᱱ ᱵᱨᱮᱠ ᱦᱟᱛᱟᱣ ᱞᱟᱹᱜᱤᱫ, ᱵᱨᱮᱠ ᱛᱟᱭᱚᱢ ᱟᱨᱦᱚᱸ ᱱᱚᱣᱟ ᱢᱩᱫᱽᱫᱟ ᱨᱮᱭᱟᱜ ᱜᱟᱞᱢᱟᱨᱟᱣ ᱡᱟᱹᱨᱤ ᱛᱟᱦᱮᱱᱟ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱪᱤᱠᱟᱹᱭᱟ ᱮᱱᱛᱮᱫ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱲᱟᱭ ᱜᱮᱭᱟ? ᱱᱚᱰᱮ ᱜᱮ ᱵᱟᱡᱟᱨ ᱨᱮ ᱫᱟᱬᱟ ᱫᱟᱬᱟ ᱛᱮ ᱵᱟᱨᱭᱟ ᱚᱞᱚᱜ ᱯᱟᱲᱦᱟᱜ ᱦᱚᱲᱤᱧ ᱧᱟᱢ ᱠᱮᱫ ᱠᱤᱱᱟ᱾ ᱛᱷᱚᱲᱟ ᱩᱱᱠᱩ ᱴᱷᱮᱱ ᱵᱚᱱ ᱵᱟᱰᱟᱭᱟ ᱡᱮ ᱦᱚᱲ ᱱᱤᱛ ᱦᱟᱹᱵᱤᱡ 15 ᱟᱜᱚᱥᱴ ᱨᱮᱭᱟᱜ ᱢᱚᱦᱚᱛᱛᱚ ᱵᱟᱠᱚ ᱵᱟᱰᱟᱭᱟ, ᱥᱮ ᱪᱮᱫᱟᱜ ᱵᱚ ᱡᱷᱟᱱᱰᱟ ᱠᱚ ᱯᱷᱟᱨᱟᱣ ᱮᱫᱟ ᱩᱱ ᱦᱤᱞᱳᱜ, ᱱᱚᱣᱟ ᱵᱟᱠᱚ ᱵᱟᱰᱟᱭᱟ᱾ ᱢᱚᱦᱟᱥᱚᱭ ᱠᱟᱱᱟᱭ, ᱟᱵᱮᱱ ᱫᱚ ᱢᱚᱦᱟᱥᱚᱭ ᱱᱚᱣᱟ ᱠᱚᱨᱮᱱ ᱦᱚᱲ ᱠᱚᱵᱮᱱ ᱵᱟᱰᱟᱭ ᱠᱚᱣᱟ, ᱥᱮ ᱥᱠᱩᱞ ᱨᱮᱠᱚ ᱦᱮᱡ ᱠᱟᱛᱮ ᱠᱚ ᱯᱟᱲᱦᱟᱣ ᱠᱟᱛᱮ ᱠᱚ ᱪᱟᱞᱟᱜ ᱠᱟᱱᱟ᱾ ᱪᱮᱫ ᱥᱛᱷᱤᱛᱤ ᱵᱮᱱ ᱧᱮᱞ ᱮᱫᱟ ᱵᱚᱞᱮ ᱱᱤᱛ ᱦᱟᱹᱵᱤᱡ ᱦᱚᱲ 15 ᱟᱜᱚᱥᱴ ᱨᱮᱭᱟᱜ ᱢᱚᱦᱚᱛᱛᱚ ᱵᱟᱠᱚ ᱵᱟᱰᱟᱭᱟ, ᱪᱤᱠᱟᱹᱛᱮᱠᱚ, ᱪᱮᱫᱟᱜ ᱠᱚ ᱢᱟᱱᱟᱣ ᱮᱫᱟ ᱱᱚᱣᱟ ᱵᱟᱠᱚ ᱵᱟᱰᱟᱭᱟ? ᱱᱚᱣᱟ ᱨᱮᱭᱟᱜ ᱢᱮᱱ ᱠᱟᱨᱚᱱ ᱦᱩᱭᱱᱟ ᱛᱤᱦᱤᱧ ᱚᱥᱤᱠᱪᱷᱟ᱾ ᱠᱟᱨᱤᱵ ᱠᱟᱨᱤᱵ ᱛᱤᱱᱟᱹᱜ ᱜᱮ ᱛᱤᱦᱤᱧ ᱥᱠᱩᱞ ᱢᱮᱱᱟᱜᱼᱟ ᱱᱚᱣᱟ ᱠᱚᱨᱮ, ᱟᱡᱟᱫᱤ ᱵᱟᱫ ᱠᱷᱚᱱ ᱛᱤᱦᱤᱧ ᱟᱛᱳ ᱨᱮ ᱥᱮᱴᱮᱨ ᱠᱟᱱ ᱠᱷᱟᱡ ᱠᱟᱨᱤᱵ ᱠᱟᱨᱤᱵ 20 ᱥᱟᱞ, 10 ᱥᱟᱞ ᱟᱫᱚᱢ ᱟᱫᱚᱢ ᱥᱠᱩᱞ ᱨᱮ, ᱟᱛᱳ ᱨᱮ ᱥᱠᱩᱞ ᱦᱮᱡ ᱟᱠᱟᱱᱟ ᱱᱤᱛᱚᱜ, ᱚᱱᱟ ᱞᱟᱦᱟ ᱵᱟᱝ ᱛᱟᱦᱮᱸ ᱠᱟᱱᱟ᱾ ᱤᱱᱟᱹ ᱛᱟᱭᱚᱢ ᱱᱚᱣᱟ 15 ᱟᱜᱚᱥᱴ ᱨᱮᱭᱟᱜ ᱢᱚᱦᱚᱛᱛᱚ ᱟᱵᱚ ᱟᱹᱫᱤᱵᱟᱹᱥᱤ ᱨᱮ ᱟᱹᱰᱤ ᱡᱟᱹᱥᱛᱤ ᱵᱟᱹᱱᱩᱜᱼᱟ᱾ ᱮᱠᱮᱱ ᱥᱚᱨᱠᱟᱨᱤ ᱠᱟᱨᱭᱟᱞᱚᱭ ᱨᱮᱜᱮ ᱱᱚᱣᱟ ᱠᱚ ᱦᱩᱭᱩᱜ ᱠᱟᱱᱟ, ᱵᱟᱹᱠᱤ ᱪᱷᱟᱰᱟ ᱨᱮᱫᱚ ᱱᱤᱛᱚᱜ ᱵᱟᱹᱱᱩᱜᱼᱟ᱾ ᱱᱚᱣᱟ ᱨᱮᱭᱟᱜ ᱡᱟᱜᱽᱨᱩᱠᱛᱟ ᱚᱵᱷᱤᱭᱟᱱ, ᱪᱟᱦᱮ ᱫᱚ ᱥᱚᱨᱠᱟᱨᱤ ᱠᱟᱹᱨᱢᱤ, ᱪᱟᱦᱮ ᱫᱚ ᱨᱟᱡᱽᱱᱮᱛᱟ, ᱡᱚᱱᱯᱨᱚᱛᱤᱱᱤᱫᱷᱤ, ᱭᱟ ᱛᱤᱱᱟᱹᱜ ᱜᱮ ᱢᱮᱱᱟᱜ ᱠᱚ ᱱᱚᱰᱮ ᱵᱩᱫᱽᱫᱷᱤᱡᱤᱵᱤ ᱦᱚᱲ, ᱱᱚᱣᱟ ᱨᱮᱭᱟᱜ ᱯᱨᱚᱪᱟᱨ ᱯᱨᱚᱥᱟᱨ ᱥᱟᱹᱦᱤ ᱰᱷᱚᱝ ᱛᱮ ᱵᱟᱝ ᱦᱩᱭᱩᱜ ᱠᱟᱱᱟ᱾ ᱟᱨ ᱚᱱᱟ ᱞᱮᱠᱟ ᱨᱮᱜᱮ ᱛᱤᱦᱤᱧ 15 ᱟᱜᱚᱥᱴ ᱪᱮᱫ ᱠᱟᱱᱟ ᱢᱮᱱᱛᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱟᱹᱰᱤ ᱵᱷᱟᱵᱽᱱᱟ ᱨᱮᱭᱟᱜ ᱠᱟᱛᱷᱟ ᱡᱮ ᱟᱡᱟᱫ ᱠᱟᱛᱮ ᱱᱩᱱᱟᱹᱜ ᱵᱚᱪᱷᱚᱨ ᱦᱩᱭᱱᱟ, ᱵᱟᱨᱭᱟ ᱯᱮᱭᱟ ᱯᱤᱲᱦᱤ ᱯᱟᱨᱚᱢ ᱮᱱᱟ, ᱮᱱᱠᱷᱟᱱ ᱦᱚᱸ ᱱᱤᱛ ᱦᱟᱹᱵᱤᱡ ᱦᱚᱲ ᱚᱱᱟ ᱨᱮᱭᱟᱜ ᱢᱚᱦᱚᱛᱛᱚ ᱵᱟᱠᱚ ᱵᱟᱰᱟᱭᱟ, ᱚᱱᱟ ᱫᱤᱱ ᱨᱮᱭᱟᱜ ᱢᱚᱦᱚᱛᱛᱚ ᱵᱟᱠᱚ ᱵᱟᱰᱟᱭᱟ᱾ ᱱᱚᱣᱟ ᱫᱚ, ᱱᱚᱣᱟᱛᱮ ᱧᱮᱞᱚᱜ ᱠᱟᱱᱟ ᱟᱵᱚᱣᱟᱜ ᱥᱟᱱᱛᱟᱞ ᱥᱚᱢᱟᱡᱽ ᱥᱮ ᱟᱵᱚᱣᱟᱜ ᱟᱹᱛᱩ ᱛᱤᱱᱟᱹᱜ ᱯᱤᱪᱷᱲᱟ ᱦᱩᱣᱟ ᱢᱮᱱᱟᱜᱼᱟ ᱵᱤᱠᱟᱥ ᱨᱮ᱾ ᱱᱤᱛ ᱫᱷᱟᱹᱨᱤᱡ ᱠᱩᱪ ᱥᱟᱞ ᱠᱷᱚᱡ ᱱᱚᱰᱮ ᱛᱷᱚᱲᱟ ᱜᱟᱱ ᱯᱟᱥᱮᱡ 3-4 ᱥᱟᱞ ᱠᱷᱚᱡ ᱛᱷᱚᱲᱟ ᱜᱟᱱ, ᱱᱤᱛᱚᱜ ᱟᱹᱰᱤ ᱡᱟᱹᱥᱛᱤ ᱵᱟᱝ, ᱤᱧ ᱟᱱᱫᱟᱡᱽ ᱫᱟ 5% ᱥᱠᱩᱞ ᱨᱮ ᱡᱟ ᱠᱤᱪᱷᱩ ᱠᱚ ᱞᱟᱹᱭᱚᱜᱚᱜ ᱠᱟᱱᱟ, ᱜᱤᱫᱽᱨᱟᱹ ᱠᱚ ᱢᱟᱦᱟᱥᱚᱭ ᱠᱚᱞᱮ ᱞᱟᱹᱭ ᱵᱟᱲᱟᱣ ᱠᱟᱱᱟ, ᱵᱟᱹᱠᱤ ᱱᱚᱣᱟ ᱨᱮᱭᱟᱜ ᱯᱨᱚᱪᱟᱨ ᱯᱨᱚᱥᱟᱨ ᱟᱛᱳ ᱴᱚᱞᱟ ᱨᱮ ᱵᱟᱝ ᱦᱩᱭ ᱫᱟᱲᱮᱭᱟᱜ ᱠᱟᱱᱟ᱾ ᱟᱨ ᱚᱱᱟ ᱜᱮ ᱠᱟᱨᱚᱱ ᱠᱟᱱᱟ ᱛᱮᱦᱮᱧ ᱱᱚᱣᱟ 15 ᱟᱜᱚᱥᱴ ᱪᱮᱫ ᱠᱟᱱᱟ ᱢᱮᱱᱛᱮ ᱵᱟᱠᱚ ᱞᱟᱹᱭ, ᱚᱱᱟᱛᱮ ᱥᱤᱢᱤᱛ ᱟᱠᱟᱱ ᱱᱤᱛᱚᱜ ᱤᱭᱟᱹ ᱨᱮᱜᱮ, ᱠᱟᱨᱭᱟᱞᱚᱭ ᱨᱮᱜᱮ, ᱵᱟᱹᱠᱤ ᱡᱟᱭᱜᱟ ᱨᱮ ᱵᱟᱝ ᱦᱩᱭ ᱫᱟᱲᱮᱭᱟᱜ ᱠᱟᱱᱟ᱾ ᱟᱵᱮᱱ ᱣᱟᱨᱰ ᱢᱮᱢᱵᱟᱨ ᱠᱟᱱᱟ ᱵᱮᱱ, ᱦᱮᱸ, ᱢᱟᱥᱮ ᱞᱟᱹᱭ ᱵᱮᱱ, ᱦᱚᱲ ᱠᱚ ᱛᱤᱱᱟᱹᱜ ᱠᱚ ᱵᱟᱰᱟᱭᱟ 15 ᱟᱜᱚᱥᱴ ᱵᱟᱨᱮᱛᱮ? ᱱᱩᱭ ᱢᱟᱦᱟᱥᱚᱭ ᱢᱮᱱ ᱠᱮᱫ ᱞᱮᱠᱟ ᱜᱮ ᱵᱚᱞᱮ ᱚᱱᱟ ᱚᱥᱤᱠᱪᱷᱤᱛ ᱵᱟᱝ, ᱢᱟᱱᱮ ᱚᱥᱤᱠᱪᱷᱤᱛ ᱠᱟᱨᱚᱱ ᱛᱮ ᱵᱚᱞᱮ ᱰᱷᱮᱨ ᱦᱚᱲ ᱵᱟᱠᱚ ᱵᱟᱲᱟᱭᱟ 15 ᱟᱜᱚᱥᱴ ᱨᱮᱱᱟᱜ ᱵᱚᱞᱮ ᱪᱮᱫ ᱠᱟᱱᱟ ᱢᱮᱱᱛᱮ᱾ ᱚᱞᱚᱜ ᱯᱟᱲᱦᱟᱜ ᱵᱟᱝ ᱠᱷᱟᱱ ᱛᱮ ᱚᱱᱠᱟ ᱪᱮᱫ ᱠᱟᱱᱟ ᱵᱟᱝ ᱠᱟᱱᱟ ᱚᱱᱟ ᱫᱚ ᱵᱟᱠᱚ ᱵᱟᱲᱟᱭᱟ ᱮᱱᱛᱮᱫ᱾ ᱦᱮᱸ᱾ ᱪᱤᱠᱟᱹ ᱛᱮᱵᱚᱱ ᱵᱟᱲᱟᱭ ᱦᱚᱪᱚ ᱠᱚᱣᱟ? ᱱᱚᱣᱟ ᱞᱟᱹᱜᱤᱫ ᱫᱚ ᱮᱱᱛᱮᱫ ᱞᱟᱹᱭ ᱟᱠᱚ ᱵᱚᱱ᱾ ᱞᱟᱹᱭ ᱠᱚᱣᱟ ᱵᱚᱱ᱾ ᱦᱮᱸ᱾ ᱟᱯᱮ ᱞᱮᱠᱟᱱ ᱦᱚᱲ ᱦᱚᱸ ᱱᱚᱣᱟ ᱠᱩᱨᱩᱢᱩᱴᱩᱭ ᱯᱮ ᱡᱮ ᱦᱚᱲ ᱠᱚ ᱵᱟᱰᱟᱭ ᱫᱟᱲᱮᱭᱟᱜ ᱡᱮ ᱟᱵᱚᱣᱟᱜ ᱱᱚᱣᱟ ᱨᱟᱥᱴᱨᱤᱭᱚ ᱯᱚᱨᱚᱵᱽ, ᱜᱚᱴᱟ ᱫᱤᱥᱚᱢ ᱢᱤᱫ ᱫᱷᱟᱣ ᱛᱮ ᱱᱚᱣᱟ ᱯᱚᱨᱚᱵᱽ ᱨᱮᱠᱚ ᱥᱮᱞᱮᱫᱚᱜ ᱠᱟᱱ, ᱢᱮᱱᱠᱷᱟᱱ ᱟᱵᱚ ᱠᱚᱨᱮᱱ ᱦᱚᱲ ᱱᱤᱛ ᱦᱟᱹᱵᱤᱡ ᱱᱚᱣᱟ ᱯᱚᱨᱚᱵᱽ ᱨᱮᱭᱟᱜ ᱢᱚᱦᱚᱛᱛᱚ ᱵᱟᱠᱚ ᱵᱟᱰᱟᱭᱟ᱾ ᱱᱚᱣᱟ ᱠᱚ ᱞᱟᱹᱭ ᱥᱮᱴᱮᱨ ᱤᱫᱤ ᱛᱟᱯᱮ ᱯᱮ᱾ ᱛᱚᱵᱮ ᱟᱯᱮ ᱯᱮ ᱧᱮᱞ ᱠᱮᱫᱟ ᱡᱮ 15 ᱟᱜᱚᱥᱴ, ᱚᱠᱟ ᱫᱚ ᱟᱵᱚ ᱫᱤᱥᱚᱢ ᱞᱟᱹᱜᱤᱫ ᱯᱷᱩᱨᱜᱟᱹᱞ ᱨᱮᱭᱟᱜ ᱫᱤᱱ ᱠᱟᱱ, ᱚᱱᱟ ᱫᱤᱱ ᱨᱮᱭᱟᱜ ᱢᱚᱦᱚᱛᱛᱚ ᱵᱟᱠᱚ ᱵᱟᱰᱟᱭᱟ᱾ ᱵᱚᱞᱮ ᱱᱚᱣᱟ ᱛᱟᱹᱨᱤᱠᱷ ᱦᱤᱞᱳᱜ ᱡᱷᱟᱱᱰᱟ ᱫᱚ ᱱᱚᱣᱟ ᱤᱭᱟᱹ ᱛᱮᱵᱚᱱ ᱯᱷᱟᱨᱟᱣᱟ᱾ ᱛᱷᱚᱲᱟ ᱦᱚᱲ ᱫᱚᱠᱚ ᱞᱟᱹᱭ ᱠᱮᱫᱟ ᱡᱟᱦᱟᱸᱭ ᱢᱟᱨᱟᱝ ᱦᱚᱲᱟᱜ ᱡᱟᱱᱟᱢ ᱫᱤᱱ ᱠᱟᱱᱟ, ᱚᱱᱟᱛᱮ ᱱᱚᱣᱟ ᱫᱚᱠᱚ ᱡᱷᱟᱱᱰᱟ ᱠᱚ ᱯᱷᱟᱨᱟᱣᱟ᱾ ᱚᱠᱚᱭ ᱫᱚᱠᱚ ᱢᱮᱱ ᱠᱮᱫᱟ ᱵᱚᱞᱮ ᱡᱷᱟᱱᱰᱟ ᱠᱚ ᱯᱷᱟᱨᱟᱣᱟ, ᱪᱮᱫᱟᱜ ᱠᱚ ᱯᱷᱟᱨᱟᱣᱟ ᱱᱚᱣᱟ ᱫᱚ ᱵᱟᱞᱮ ᱵᱟᱰᱟᱭᱟ᱾ ᱭᱟᱱᱤ ᱚᱱᱟ ᱴᱷᱟᱹᱣᱠᱟᱹ ᱨᱮ, ᱚᱱᱟ ᱡᱟᱭᱜᱟ ᱨᱮ ᱚᱠᱟ ᱠᱷᱚᱱ ᱥᱚᱛᱚᱱᱛᱨᱚᱛᱟ ᱯᱷᱩᱨᱜᱟᱹᱞ ᱞᱟᱹᱜᱤᱫ ᱟᱱᱫᱳᱞᱚᱱ ᱮᱦᱚᱵ ᱞᱮᱱ, ᱵᱷᱟᱨᱚᱛ ᱫᱤᱥᱚᱢ ᱨᱮ ᱡᱚᱛᱚ ᱠᱷᱚᱱ ᱯᱟᱹᱦᱤᱞ ᱦᱟᱛᱤᱭᱟᱨ ᱩᱴᱷᱟᱹᱣ ᱞᱮ ᱛᱤᱞᱠᱟ ᱢᱟᱹᱡᱷᱤ ᱥᱤᱫᱩ ᱠᱟᱹᱱᱩᱣᱟᱜ ᱮᱞᱟᱠᱟ ᱨᱮ ᱦᱚᱲ ᱟᱡᱟᱫᱤ ᱭᱟ ᱥᱚᱛᱚᱱᱛᱨᱚᱛᱟ ᱫᱤᱵᱚᱥ ᱨᱮᱭᱟᱜ ᱭᱟ ᱯᱷᱩᱨᱜᱟᱹᱞ ᱫᱤᱱ ᱨᱮᱭᱟᱜ 15 ᱟᱜᱚᱥᱴ ᱨᱮᱭᱟᱜ ᱢᱚᱦᱚᱛᱛᱚ ᱵᱟᱠᱚ ᱵᱟᱰᱟᱭᱟ ᱡᱮ ᱪᱮᱫᱟᱜ ᱱᱚᱣᱟ ᱫᱤᱱ ᱦᱤᱞᱳᱜ ᱡᱷᱟᱱᱰᱟ ᱠᱚ ᱯᱷᱟᱨᱟᱣᱟ᱾ ᱟᱨ ᱰᱷᱮᱨ ᱠᱟᱭ ᱦᱚᱲ ᱛᱮ ᱢᱟ ᱱᱚᱣᱟ ᱜᱮ ᱵᱟᱠᱚ ᱵᱟᱰᱟᱭ ᱡᱮ ᱪᱮᱫᱟᱜ ᱥᱮ ᱪᱮᱫ ᱠᱟᱱᱟ ᱱᱚᱣᱟ 15 ᱟᱜᱚᱥᱴ᱾ ᱱᱚᱣᱟ ᱟᱹᱰᱤ ᱟᱯᱥᱳᱥ ᱨᱮᱭᱟᱜ ᱠᱟᱛᱷᱟ ᱠᱟᱱᱟ ᱡᱮ ᱟᱵᱚ ᱨᱮᱱ ᱥᱚᱨᱠᱟᱨ, ᱟᱵᱚ ᱨᱮᱱ ᱯᱨᱚᱥᱟᱥᱚᱱ, ᱟᱵᱚ ᱨᱮᱱ ᱥᱤᱥᱴᱮᱢ ᱱᱤᱛ ᱦᱟᱹᱵᱤᱡ ᱦᱚᱲ ᱵᱟᱭ ᱞᱟᱹᱭ ᱪᱮᱫ ᱠᱟᱣᱟᱫ ᱠᱚᱣᱟ ᱥᱮ ᱵᱟᱭ ᱤᱫᱤ ᱥᱮᱴᱮᱨ ᱠᱟᱣᱟᱫ ᱠᱚᱣᱟ ᱥᱮ ᱩᱱᱠᱩ ᱦᱚᱸ ᱵᱟᱠᱚ ᱪᱮᱫ ᱫᱟᱲᱮᱭᱟᱫᱟ ᱡᱮ 15 ᱟᱜᱚᱥᱴ ᱫᱚ ᱪᱮᱫ ᱠᱟᱱᱟ᱾ ᱛᱚᱵᱮ ᱛᱮᱦᱮᱧ ᱞᱟᱹᱜᱤᱫ ᱫᱚ ᱱᱩᱱᱟᱹᱜ ᱜᱮ, ᱟᱨᱦᱚᱸ ᱵᱚᱱ ᱧᱟᱯᱟᱢᱟ ᱟᱨ ᱜᱟᱞᱢᱟᱨᱟᱣ ᱟᱵᱚᱱ ᱡᱮ ᱟᱵᱚ ᱥᱚᱢᱟᱡᱽ ᱨᱮᱭᱟᱜ ᱮᱴᱟᱜ ᱮᱴᱟᱜ ᱥᱚᱢᱚᱥᱭᱟ ᱵᱟᱵᱚᱫ ᱛᱮ, ᱩᱱᱠᱩᱣᱟᱜ ᱟᱹᱨᱤᱪᱟᱹᱞᱤ ᱵᱟᱵᱚᱫ ᱛᱮ, ᱯᱚᱨᱚᱢᱯᱚᱨᱟ ᱵᱟᱵᱚᱫ ᱛᱮ᱾ ᱡᱚᱦᱟᱨ᱾ ᱟᱸᱡᱚᱢ ᱵᱟᱠᱷᱟᱡ ᱫᱚ᱾ ᱪᱚᱠᱞᱮᱴ ᱡᱟᱜᱮ ᱮᱢ ᱵᱟᱲᱟᱣ ᱢᱮ, ᱤᱱᱟᱹᱜᱮ᱾ ᱪᱤᱠᱟᱹᱭᱟ ᱮᱱᱛᱮᱫ ᱜᱤᱫᱽᱨᱟᱹ? ᱛᱤᱱᱟᱹᱜ ᱵᱤᱠᱟᱥ ᱦᱩᱭ ᱠᱟᱱᱟ ᱟᱵᱚᱣᱟᱜ ᱥᱟᱱᱛᱟᱞ ᱥᱚᱢᱟᱡᱽ ᱨᱮᱭᱟᱜ ᱟᱹᱛᱩ ᱨᱮᱭᱟᱜ? 15 ᱟᱜᱚᱥᱴ ᱵᱟᱵᱚᱫ ᱯᱮ ᱵᱟᱲᱟᱭ ᱜᱮᱭᱟ?